ᱢᱮᱱ ᱜᱮᱭᱟᱵᱚᱱ ᱱᱟᱣᱟ ᱥᱟᱞ ᱥᱮᱴᱮᱨ ᱮᱱᱟ, ᱴᱷᱤᱠ ᱥᱮ? ᱟᱹᱰᱤ ᱵᱚᱱ ᱨᱟᱹᱥᱠᱟᱹᱜᱼᱟ, ᱟᱹᱰᱤ ᱵᱚᱱ ᱨᱟᱹᱥᱠᱟᱹᱜᱼᱟ᱾ ᱢᱮᱱᱠᱷᱟᱱ ᱢᱟᱱᱮ ᱩᱱᱟᱹᱜ ᱫᱤᱱ ᱠᱷᱚᱱ ᱵᱚᱱ ᱢᱟᱱᱟᱣ ᱟᱹᱜᱩᱭᱮᱫ ᱜᱮᱭᱟ ᱱᱟᱣᱟ ᱥᱟᱞ, ᱟᱹᱰᱤ ᱵᱚᱱ ᱫᱚᱱ ᱵᱟᱲᱟᱭᱮᱫᱼᱟ ᱵᱚᱱ, ᱨᱟᱹᱥᱠᱟᱹᱭᱮᱫᱼᱟ ᱵᱚᱱ᱾ ᱢᱮᱱᱠᱷᱟᱱ ᱥᱚᱢᱟᱡᱽ ᱨᱮ ᱱᱟᱣᱟ ᱫᱚ ᱵᱟᱝ ᱧᱮᱞᱚᱜ ᱠᱟᱱᱟ, ᱱᱟᱣᱟ ᱫᱚ ᱡᱟᱦᱟᱱᱟᱜ ᱜᱮ᱾ ᱵᱟᱝ, ᱵᱟᱝ᱾ ᱩᱱᱟᱹᱜ ᱫᱤᱱ ᱠᱷᱚᱱ ᱤᱧ ᱧᱮᱞᱮᱫᱼᱟ, ᱡᱟᱦᱟᱸ ᱚᱲᱟᱜ ᱠᱚ ᱮᱱᱠᱟᱱ ᱜᱮᱛᱟ ᱵᱚᱱᱟ, ᱚᱲᱟᱜ ᱠᱚᱦᱚᱸ ᱮᱱᱠᱟᱱ ᱜᱮᱛᱟ ᱵᱚᱱᱟ᱾ ᱡᱟᱦᱟᱸᱭ ᱡᱩᱫᱤ ᱜᱟᱹᱭᱩᱨ ᱴᱩᱯᱩᱨ ᱢᱮᱱᱟᱭ ᱠᱷᱟᱡ, ᱜᱟᱹᱭᱩᱨ ᱴᱩᱯᱩᱨ ᱜᱮ ᱢᱮᱱᱟᱭᱟ᱾ ᱟᱨ ᱚᱲᱟᱜ ᱠᱚᱦᱚᱸ ᱮᱱᱠᱟᱱ ᱜᱮᱭᱟ, ᱥᱟᱶᱛᱮ ᱠᱟᱢᱟᱣ ᱦᱚᱸ ᱮᱱᱠᱟᱱ ᱜᱮᱭᱟ᱾ ᱮᱱᱠᱟᱱ ᱜᱮᱭᱟ᱾ ᱢᱟᱱᱮ ᱪᱮᱫ ᱜᱮ ᱵᱟᱝ᱾ ᱛᱚ ᱱᱚᱣᱟ ᱵᱟᱵᱚᱫ ᱛᱮ ᱟᱢᱟᱜ ᱪᱮᱫ ᱤᱭᱟᱹ ᱵᱩᱡᱷᱟᱹᱜ? ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱚ ᱚᱱᱟᱜᱮ ᱯᱳᱭᱞᱳ ᱡᱟᱦᱟᱸᱧ ᱞᱟᱹᱭ ᱡᱟᱦᱟᱸ ᱠᱚ ᱢᱟᱱᱟᱣᱟ, ᱱᱟᱣᱟ ᱥᱮᱨᱢᱟ ᱢᱟᱱᱟᱣ ᱠᱚ᱾ ᱛᱚ ᱱᱟᱣᱟ ᱥᱮᱨᱢᱟ ᱨᱮ ᱪᱮᱫ ᱠᱚ ᱪᱤᱠᱟᱹᱭᱟ? ᱯᱩᱨᱟᱹ ᱨᱟᱹᱥᱠᱟᱹ ᱵᱚᱱ ᱢᱟᱱᱟᱣᱟ ᱛᱚ᱾ ᱛᱚ ᱡᱟᱦᱟᱸ ᱦᱟᱺᱰᱤ ᱯᱟᱹᱨᱣᱟᱹ ᱟᱹᱰᱤ ᱡᱟᱹᱥᱛᱤ ᱠᱚ ᱟᱹᱜᱩᱭᱮᱫᱼᱟ ᱟᱨ ᱠᱚ ᱧᱩᱭᱮᱫᱼᱟ ᱠᱚ᱾ ᱡᱚᱢᱮᱫᱼᱟ ᱠᱚ, ᱡᱚᱢᱮᱫᱼᱟ ᱠᱚ, ᱧᱩᱭᱮᱫᱼᱟ ᱠᱚ᱾ ᱛᱚ ᱱᱚᱣᱟ ᱨᱮ ᱟᱢᱟᱜ ᱪᱮᱫ ᱵᱤᱪᱟᱹᱨ ᱢᱮᱱᱟᱜᱼᱟ? ᱱᱚᱣᱟ ᱨᱮ ᱤᱧᱟᱹᱜ ᱵᱤᱪᱟᱹᱨ ᱫᱚ ᱢᱮᱱᱟᱜᱼᱟ, ᱢᱟᱱᱟᱣ ᱮᱫᱟᱢ, ᱢᱚᱡᱽ ᱢᱚᱡᱽ ᱛᱮ ᱮᱠᱫᱚᱢ ᱥᱚᱛᱮᱞ ᱨᱮ ᱢᱮᱱᱟᱜ ᱢᱮᱭᱟ ᱟᱨᱮᱢ ᱜᱟᱞᱢᱟᱨᱟᱜ ᱠᱟᱱᱟᱢ ᱡᱮ ᱟᱜᱽᱞᱟ ᱪᱮᱫ ᱵᱚᱱ ᱪᱤᱠᱟᱹᱭᱟ᱾ ᱢᱟᱱᱟᱣ ᱦᱚᱸ ᱢᱟᱱᱟᱣ ᱮᱫᱟ, ᱡᱚᱢ ᱧᱩ ᱦᱚᱸᱢ ᱡᱚᱢ ᱧᱩᱭᱮᱫᱟ, ᱟᱨ ᱡᱮᱢᱚᱱ ᱥᱟᱱᱟᱢ ᱦᱚᱲ ᱱᱚᱰᱮᱢ ᱰᱤᱥᱠᱟᱥ ᱮᱫᱟ ᱡᱮ ᱟᱜᱽᱞᱟ ᱪᱮᱫ ᱵᱚᱱ ᱪᱤᱠᱟᱹᱭᱟ, ᱟᱜᱽᱞᱟ ᱫᱤᱱ ᱪᱮᱫ ᱵᱚᱱ ᱪᱤᱠᱟᱹᱭᱟ᱾ ᱟᱨ ᱫᱤᱠᱩᱣᱟᱜ ᱫᱚ ᱚᱱᱠᱟ ᱜᱮ ᱛᱟᱦᱮᱱ ᱛᱟᱦᱮᱱᱟ, ᱫᱤᱠᱩ ᱠᱚ ᱦᱤᱡᱩᱜ ᱛᱟᱦᱮᱱᱟ, ᱡᱚᱛᱚ ᱦᱚᱲ ᱠᱚ ᱠᱷᱚᱡᱽ ᱠᱚᱜᱮᱭᱟ ᱜᱟᱛᱮ ᱠᱚ, ᱢᱮᱱᱠᱷᱟᱱ ᱩᱱᱠᱩ ᱪᱟᱞᱟᱣ ᱠᱟᱛᱮ ᱚᱱᱮ ᱰᱤᱡᱮ ᱠᱮ ᱡᱟᱭᱜᱟ ᱫᱚ ᱩᱱᱠᱩ ᱠᱚ ᱫᱩᱲᱩᱵ ᱧᱟᱯᱟᱢᱚᱜᱼᱟ ᱟᱨ ᱠᱚ ᱜᱟᱞᱢᱟᱨᱟᱜᱼᱟ, ᱟᱢᱟᱜ ᱱᱚᱣᱟ ᱵᱤᱡᱽᱱᱮᱥ ᱪᱮᱫ ᱞᱮᱠᱟ ᱪᱟᱞᱟᱜ ᱠᱟᱱ ᱛᱟᱢᱟ, ᱟᱢᱟᱜ ᱱᱚᱣᱟ ᱵᱤᱡᱽᱱᱮᱥ ᱪᱮᱫ ᱞᱮᱠᱟ ᱪᱟᱞᱟᱜ ᱛᱟᱢᱟ, ᱟᱨᱮ ᱤᱧ ᱢᱟ ᱱᱚᱣᱟ ᱵᱟᱹᱧ ᱫᱟᱲᱮᱭᱟᱜ ᱠᱟᱱ, ᱞᱟᱹᱭᱟᱹᱧ ᱢᱮᱥᱮ ᱛᱷᱚᱲᱟ ᱜᱟᱱ᱾ ᱦᱮᱸ, ᱦᱮᱸ᱾ ᱚᱱᱟ ᱫᱚ ᱫᱩᱲᱩᱵ ᱧᱟᱯᱟᱢ ᱨᱮᱱᱟᱜ ᱢᱤᱫᱴᱮᱱ ᱱᱚᱣᱟ ᱫᱚ ᱢᱚᱦᱳᱛᱥᱚᱵ᱾ ᱥᱟᱱᱟᱢ ᱠᱚ ᱡᱚᱦᱟᱨ᱾ ᱥᱟᱱᱛᱟᱞᱤ ᱟᱲᱟᱝ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱦᱟᱸᱜ 2024 ᱨᱮᱱᱟᱜ ᱯᱟᱹᱦᱤᱞ ᱫᱤᱱ ᱠᱟᱱᱟ, 1 ᱡᱟᱱᱩᱣᱟᱨᱤ ᱠᱟᱱᱟ᱾ ᱟᱨ 2023 ᱢᱟ ᱯᱟᱨᱚᱢᱮᱱᱟ ᱦᱟᱸᱜ, ᱢᱟᱨᱮ ᱵᱚᱪᱷᱚᱨ ᱯᱟᱨᱚᱢᱮᱱᱟ, ᱱᱟᱣᱟ ᱵᱚᱪᱷᱚᱨ ᱥᱮᱴᱮᱨᱮᱱᱟ᱾ ᱚᱱᱟ ᱤᱭᱟᱹᱛᱮ ᱱᱤᱛᱚᱜ ᱫᱤᱥᱚᱢ ᱫᱩᱱᱤᱭᱟᱹ ᱨᱮ ᱟᱹᱰᱤ ᱨᱟᱹᱥᱠᱟᱹ ᱠᱚ ᱢᱟᱱᱟᱣᱮᱫ ᱛᱟᱵᱚᱱᱟ᱾ ᱟᱨ ᱧᱮᱞᱚᱜᱚᱜ ᱠᱟᱱᱟ ᱟᱵᱚ ᱥᱟᱱᱛᱟᱞ ᱦᱚᱸ, ᱟᱵᱚ ᱟᱹᱫᱤᱵᱟᱹᱥᱤ ᱦᱚᱸ ᱟᱹᱰᱤ ᱜᱟᱱ ᱠᱚ ᱨᱟᱹᱥᱠᱟᱹ ᱠᱚ ᱢᱟᱱᱟᱣᱮᱫ ᱜᱮᱭᱟ᱾ ᱢᱮᱱᱠᱷᱟᱱ ᱱᱟᱥᱮᱱᱟᱜ ᱤᱧ ᱞᱟᱹᱭ ᱥᱟᱱᱟᱧᱟ ᱡᱮ 1 ᱡᱟᱱᱩᱣᱟᱨᱤ 1948 ᱨᱮ ᱡᱟᱦᱟᱸ ᱠᱷᱟᱨᱥᱣᱟ ᱨᱮ ᱡᱟᱦᱟᱸ ᱜᱚᱞᱤᱠᱟᱱᱰ ᱦᱩᱭ ᱞᱮᱱᱟ, ᱚᱱᱟ ᱠᱷᱟᱹᱛᱤᱨ ᱛᱮ ᱟᱵᱚ ᱫᱚ ᱱᱚᱣᱟ ᱦᱤᱞᱳᱜ ᱫᱚ ᱤᱧ ᱢᱮᱱ ᱦᱤᱥᱟᱹᱵ ᱫᱚ ᱡᱮ ᱵᱟᱝ ᱢᱟᱱᱟᱣ ᱞᱟᱹᱠᱛᱤ ᱠᱟᱱᱟ ᱛᱮᱦᱮᱧ ᱫᱚ, ᱜᱟᱯᱟ ᱢᱮᱭᱟᱝ ᱵᱚ ᱢᱟᱱᱟᱣᱟ, ᱴᱷᱤᱠ ᱥᱮ? ᱜᱟᱯᱟ ᱢᱮᱭᱟᱝ ᱵᱚ ᱢᱟᱱᱟᱣᱟ, 2 ᱡᱟᱱᱩᱣᱟᱨᱤ ᱥᱮ 3 ᱡᱟᱱᱩᱣᱟᱨᱤ ᱵᱚ ᱢᱟᱱᱟᱣᱟ᱾ ᱪᱮᱫᱟᱜ ᱥᱮ ᱩᱱ ᱦᱤᱞᱳᱜ ᱟᱹᱰᱤ ᱢᱟᱨᱟᱝ ᱜᱷᱚᱴᱚᱱᱟ ᱦᱩᱭ ᱞᱮᱱᱟ, ᱚᱱᱟ ᱵᱟᱵᱚᱫ ᱛᱮᱢᱟ ᱤᱧᱟᱹᱜ ᱵᱷᱤᱰᱤᱭᱳ ᱨᱮᱯᱮ ᱧᱮᱞ ᱟᱠᱟᱫ ᱜᱮ, ᱟᱨ ᱡᱩᱫᱤ ᱵᱟᱯᱮ ᱧᱮᱞ ᱟᱠᱟᱫ ᱠᱷᱟᱡ ᱚᱱᱟ ᱧᱮᱞ ᱯᱮ ᱦᱟᱸᱜ᱾ ᱛᱚ ᱪᱮᱫ ᱞᱟᱹᱜᱤᱫ ᱡᱮ ᱱᱚᱣᱟ ᱫᱚ ᱠᱟᱞᱟ ᱫᱤᱵᱚᱥ ᱥᱮ ᱵᱞᱮᱠ ᱰᱮ ᱥᱮ ᱧᱩᱛᱟᱹᱛ ᱢᱟᱦᱟ ᱫᱚ, ᱟᱨ ᱪᱮᱫ ᱞᱟᱹᱜᱤᱫ ᱵᱟᱵᱚᱱ ᱢᱟᱱᱟᱣᱟ, ᱚᱱᱟ ᱠᱚ ᱵᱟᱵᱚᱫ ᱛᱮ᱾ ᱛᱚᱵᱮ ᱥᱟᱹᱨᱤᱜᱮ ᱱᱚᱣᱟ ᱫᱚ ᱱᱟᱣᱟ ᱥᱟᱞ ᱠᱟᱱ ᱜᱮᱭᱟ᱾ ᱟᱨ ᱱᱚᱣᱟ ᱡᱩᱫᱤ ᱵᱟᱝ ᱵᱟᱰᱟᱭ ᱛᱟᱦᱮᱱ ᱛᱟᱵᱚᱱ ᱠᱷᱟᱱ ᱫᱚᱵᱚᱱ ᱢᱟᱱᱟᱣ ᱠᱮ ᱜᱮᱭᱟ, ᱥᱮ ᱮᱴᱟᱜ ᱡᱟᱹᱛᱤ ᱦᱚᱸᱠᱚ ᱢᱟᱱᱟᱣᱮᱫ ᱜᱮᱭᱟ, ᱥᱮ ᱱᱤᱛ ᱦᱚᱸ ᱟᱵᱚᱨᱮᱱ ᱥᱟᱱᱛᱟᱲ ᱦᱚᱸᱠᱚ ᱢᱟᱱᱟᱣᱮᱫ ᱜᱮᱭᱟ᱾ ᱟᱨ ᱠᱟᱱ ᱜᱮᱭᱟ ᱡᱮ ᱢᱟᱨᱮ ᱵᱚᱪᱷᱚᱨ ᱯᱟᱨᱚᱢᱮᱱᱟ ᱟᱨ ᱱᱟᱣᱟ ᱵᱚᱪᱷᱚᱨ ᱥᱮᱴᱮᱨᱱᱟ, ᱛᱚ ᱱᱚᱣᱟ ᱫᱚ ᱯᱷᱮᱨᱟᱜ ᱨᱮᱱᱟᱜ ᱫᱤᱱ ᱠᱟᱱ ᱜᱮᱭᱟ᱾ ᱟᱨ ᱨᱟᱹᱥᱠᱟᱹ ᱨᱮᱱᱟᱜ ᱫᱤᱱ ᱦᱚᱸ ᱠᱟᱱ ᱜᱮᱭᱟ᱾ ᱦᱮᱸ, ᱚᱱᱟ ᱧᱩᱛᱟᱹᱛ ᱢᱟᱦᱟ ᱠᱟᱱᱟ 1 ᱡᱟᱱᱩᱣᱟᱨᱤ ᱦᱤᱞᱳᱜ, ᱡᱩᱫᱟᱹ ᱠᱟᱛᱷᱟ ᱠᱟᱱᱟ, ᱪᱮᱫᱟᱜ ᱥᱮ ᱚᱱᱟ ᱜᱷᱟᱴᱱᱟ ᱦᱩᱭ ᱞᱮᱱᱟ᱾ ᱢᱮᱱᱠᱷᱟᱱ ᱡᱩᱫᱤ ᱜᱷᱟᱴᱱᱟ ᱵᱟᱝ ᱦᱩᱭ ᱠᱚᱜ ᱠᱮᱭᱟ, ᱛᱚᱵᱮ ᱫᱚ ᱦᱟᱸᱜ ᱨᱟᱹᱥᱠᱟᱹ ᱵᱚᱱ ᱢᱟᱱᱟᱣ ᱠᱮ ᱜᱮᱭᱟ, ᱦᱮᱸ ᱥᱮ ᱪᱮᱫ? ᱟᱨ ᱱᱤᱛ ᱦᱚᱸ ᱟᱵᱚ ᱵᱚᱱ ᱢᱮᱱᱮᱫ ᱜᱮᱭᱟ, ᱟᱨ ᱢᱚᱱᱮ ᱵᱟᱭ ᱢᱟᱱᱛᱟᱜ ᱠᱟᱱᱟ, ᱪᱮᱫᱟᱜ ᱥᱮ ᱱᱟᱣᱟ ᱥᱟᱞ ᱥᱮᱴᱮᱨ ᱠᱟᱱᱟ ᱥᱮ᱾ ᱛᱚ ᱛᱤᱦᱤᱧ ᱡᱩᱫᱤ ᱵᱟᱵᱚᱱ ᱢᱟᱱᱟᱣ ᱨᱮᱦᱚᱸ, ᱜᱟᱯᱟ ᱫᱚᱵᱚᱱ ᱨᱟᱹᱥᱠᱟᱹᱜ ᱜᱮᱭᱟ, ᱟᱹᱰᱤ ᱡᱚᱵᱚᱨᱫᱚᱥᱛᱤ ᱵᱚᱱ ᱨᱟᱹᱥᱠᱟᱹᱭ ᱜᱮᱭᱟ᱾ ᱟᱨ ᱡᱟᱦᱟᱸᱭ ᱚᱱᱟ ᱢᱮᱱ ᱠᱟᱛᱮ ᱛᱤᱦᱤᱧ ᱠᱚ ᱵᱚᱲᱦᱮ ᱠᱟᱱᱟ ᱡᱮ ᱵᱟᱹᱞᱤᱧ ᱢᱟᱱᱟᱣᱟ, ᱛᱚ ᱜᱟᱯᱟ ᱫᱚ ᱦᱟᱸᱜ ᱠᱚ ᱢᱟᱱᱟᱣ ᱜᱮᱭᱟ ᱠᱚ᱾ ᱢᱟᱱᱟᱣ ᱜᱮᱭᱟ ᱠᱚ᱾ ᱟᱨ ᱜᱟᱯᱟ ᱫᱚ ᱦᱟᱸᱜ ᱠᱚ ᱡᱚᱢ ᱧᱩᱭ ᱜᱮᱭᱟ ᱠᱚ᱾ ᱦᱮᱸ᱾ ᱟᱹᱰᱤ ᱡᱟᱹᱥᱛᱤ ᱠᱚ ᱫᱚᱱ ᱜᱮᱭᱟ ᱠᱚ, ᱰᱤᱡᱮ ᱠᱚᱨᱮ ᱠᱚ ᱮᱱᱮᱡ ᱜᱮᱭᱟ ᱠᱚ᱾ ᱴᱷᱤᱠ ᱥᱮ? ᱛᱚᱵᱮ ᱚᱱᱟᱜᱮ ᱱᱤᱛᱚᱜ ᱦᱟᱸᱜ ᱟᱵᱚ ᱥᱟᱢᱟᱝ ᱨᱮ ᱢᱮᱱᱟᱭᱟ ᱥᱮ ᱟᱵᱚᱣᱟᱜ ᱱᱚᱣᱟ ᱪᱮᱱᱮᱞ ᱨᱮ ᱱᱤᱛᱚᱜ ᱢᱮᱱᱟᱭᱟ, ᱦᱮᱡ ᱠᱟᱱᱟᱭ ᱟᱵᱚᱨᱮᱱ ᱦᱟᱸᱥᱫᱟ ᱞᱟᱭᱤᱵᱷ ᱤᱭᱩᱴᱤᱭᱩᱵ ᱪᱮᱱᱮᱞ ᱨᱮ ᱚᱱᱮ ᱢᱟᱱᱚᱛᱟᱱ ᱥᱩᱵᱷᱟᱥ ᱦᱟᱸᱥᱫᱟ᱾ ᱡᱚᱦᱟᱨ ᱜᱮ᱾ ᱛᱚ ᱱᱩᱭ ᱥᱟᱞᱟᱜ ᱜᱮ ᱛᱮᱦᱮᱧ ᱵᱚᱱ ᱪᱟᱨᱪᱟᱭᱟ ᱡᱮ ᱱᱚᱣᱟ ᱫᱤᱱ ᱨᱮᱱᱟᱜ ᱢᱚᱦᱚᱛᱛᱚ ᱫᱚ ᱪᱮᱫ ᱠᱟᱱᱟ, ᱡᱮ 1 ᱡᱟᱱᱩᱣᱟᱨᱤ ᱫᱚ ᱚᱠᱟ ᱞᱮᱠᱟ ᱢᱟᱱᱟᱣ ᱞᱟᱹᱠᱛᱤ ᱠᱟᱱᱟ, ᱪᱮᱫ ᱠᱚ ᱠᱟᱹᱢᱤ ᱞᱟᱹᱠᱛᱤ ᱠᱟᱱᱟ, ᱫᱚ ᱱᱚᱣᱟ ᱵᱟᱵᱚᱫ ᱛᱮᱜᱮ᱾ ᱛᱚ ᱟᱢ ᱴᱷᱮᱱ ᱫᱚ ᱯᱟᱹᱦᱤᱞ ᱱᱚᱣᱟ ᱠᱩᱠᱞᱤ ᱡᱮ, ᱟᱪᱪᱷᱟ, ᱚᱱᱟ ᱡᱟᱦᱟᱸ ᱜᱷᱚᱴᱱᱟ ᱢᱟ ᱦᱩᱭ ᱞᱮᱱ ᱜᱮᱭᱟ, ᱦᱩᱭ ᱞᱮᱱ ᱜᱮᱭᱟ, ᱴᱷᱤᱠ ᱥᱮ? ᱚᱱᱟ ᱫᱚ ᱟᱪᱪᱷᱟ, ᱱᱤᱛ ᱫᱚ ᱵᱚᱱ ᱥᱟᱭᱤᱰ ᱦᱟᱛᱟᱲ ᱠᱟᱜᱼᱟ᱾ ᱛᱚ ᱱᱚᱣᱟ ᱫᱚ ᱱᱟᱣᱟ ᱥᱟᱞ ᱨᱮᱱᱟᱜ ᱞᱟᱝ ᱜᱟᱞᱢᱟᱨᱟᱣᱟ᱾ ᱟᱪᱪᱷᱟ, ᱟᱪᱪᱷᱟ᱾ 1 ᱡᱟᱱᱩᱣᱟᱨᱤ ᱨᱮᱱᱟᱜ ᱫᱚ ᱵᱟᱝ, ᱱᱟᱣᱟ ᱥᱟᱞ ᱨᱮᱱᱟᱜ᱾ ᱱᱟᱣᱟ ᱥᱟᱞ᱾ ᱡᱮ ᱢᱟᱨᱮ ᱥᱟᱞ ᱯᱟᱨᱚᱢᱮᱱᱟ, ᱱᱟᱣᱟ ᱥᱟᱞ᱾ ᱜᱟᱯᱟ ᱦᱚᱸ ᱞᱟᱹᱜᱤᱫ ᱦᱚᱸ, ᱢᱮᱭᱟᱝ ᱞᱟᱹᱜᱤᱫ ᱦᱮᱸ, ᱦᱮᱸ, ᱱᱟᱣᱟ ᱥᱟᱞ ᱨᱮᱱᱟᱜ ᱦᱚᱸ᱾ ᱛᱚ ᱱᱟᱣᱟ ᱥᱟᱞ ᱨᱮᱱᱟᱜ ᱚᱱᱠᱟ ᱟᱹᱰᱤ ᱡᱟᱹᱥᱛᱤ ᱠᱚ ᱨᱟᱹᱥᱠᱟᱹᱭᱮᱫ ᱛᱟᱵᱚᱱᱟ᱾ ᱟᱹᱰᱤ ᱡᱟᱹᱥᱛᱤ ᱠᱚ ᱨᱟᱹᱥᱠᱟᱹᱭᱮᱫ ᱛᱟᱵᱚᱱᱟ, ᱚᱱᱠᱟ ᱠᱚ ᱧᱩ ᱡᱚᱢᱮᱫᱼᱟ ᱠᱚ ᱯᱩᱨᱟᱹ ᱡᱟᱹᱥᱛᱤ᱾ ᱛᱚᱵᱮ ᱟᱢ ᱟᱫᱷᱟᱨ ᱛᱮᱫᱚ ᱡᱮ ᱟᱢ ᱥᱟᱱᱟᱢ ᱥᱮᱫ ᱦᱟᱸᱜ ᱟᱢᱟᱜ ᱯᱩᱨᱟᱹ ᱯᱷᱩᱨᱜᱟᱹᱞ ᱵᱤᱪᱟᱹᱨ ᱫᱚᱦᱚᱭ ᱛᱟᱵᱚᱱ ᱢᱮ᱾ ᱦᱮᱸ, ᱡᱮ ᱪᱮᱫ ᱞᱮᱠᱟ ᱢᱟᱱᱟᱣ ᱞᱟᱹᱠᱛᱤ ᱠᱟᱱᱟ? ᱪᱮᱫ ᱞᱮᱠᱟ ᱢᱟᱱᱟᱣ ᱞᱟᱹᱠᱛᱤ ᱠᱟᱱᱟ? ᱱᱚᱝᱠᱟ ᱜᱮ ᱠᱷᱩᱵ ᱧᱩ ᱡᱚᱢ ᱥᱮ ᱟᱨᱦᱚᱸ ᱡᱟᱦᱟᱸ ᱞᱮᱠᱟ ᱚᱱᱠᱟ ᱢᱟᱱᱟᱣ ᱡᱟᱦᱟᱸ ᱞᱮᱠᱟ? ᱦᱮᱸ, ᱚᱱᱟᱜᱮ ᱞᱟᱹᱭ ᱛᱟᱵᱚᱱ᱾ ᱯᱳᱭᱞᱳ ᱨᱮ ᱥᱟᱱᱟᱢ ᱜᱟᱛᱮ ᱠᱚ ᱡᱚᱦᱟᱨ, ᱡᱟᱦᱟᱸ ᱛᱤᱱᱟᱹᱜ ᱜᱮ ᱱᱚᱣᱟ ᱧᱮᱧᱮᱞᱤᱭᱟᱹ ᱜᱟᱛᱮ ᱠᱚ ᱢᱮᱱᱟᱜ ᱯᱮᱭᱟ᱾ ᱥᱟᱶᱛᱮ ᱵᱤᱨᱮᱱᱫᱨᱚ ᱫᱟ ᱦᱚᱸ ᱟᱹᱰᱤ ᱟᱹᱰᱤ ᱥᱟᱨᱦᱟᱣ ᱵᱚᱱ ᱪᱟᱞᱮᱭᱟ ᱠᱤ ᱟᱵᱚ ᱟᱭᱟᱜ ᱪᱮᱱᱮᱞ ᱨᱮ ᱱᱚᱣᱟ ᱥᱟᱱᱛᱟᱞᱤ ᱟᱲᱟᱝ ᱨᱮ ᱨᱚᱲ ᱞᱟᱹᱜᱤᱫ ᱛᱮ ᱢᱚᱠᱟ ᱮᱢᱟᱜ ᱵᱚᱱᱟ᱾ ᱵᱟᱲᱟᱭ ᱜᱮᱭᱟᱵᱚᱱ ᱛᱮᱦᱮᱧ ᱫᱚ ᱱᱟᱣᱟ ᱵᱚᱪᱷᱚᱨ ᱠᱟᱱᱟ, ᱟᱨ ᱱᱟᱣᱟ ᱵᱚᱪᱷᱚᱨ ᱨᱮᱫᱚ ᱟᱹᱰᱤ ᱡᱟᱭᱜᱟ ᱵᱚᱱ ᱠᱷᱩᱥᱤ ᱨᱟᱹᱥᱠᱟᱹᱭ ᱛᱟᱦᱮᱱᱟ᱾ ᱟᱨ ᱟᱵᱚ ᱟᱹᱫᱤᱵᱟᱹᱥᱤ ᱵᱟᱹᱜᱤ ᱠᱟᱛᱮ, ᱪᱮᱫᱟᱜ ᱥᱮ ᱟᱵᱚ ᱟᱹᱫᱤᱵᱟᱹᱥᱤ ᱫᱚ ᱚᱱᱮ ᱚᱱᱟ ᱜᱷᱚᱴᱱᱟ ᱦᱚᱛᱮᱡ ᱛᱮ, ᱡᱟᱦᱟᱸ ᱵᱤᱨᱮᱱᱫᱨᱚ ᱫᱟ ᱞᱟᱹᱭ ᱠᱮᱫ ᱛᱟᱵᱚᱱᱟᱭ ᱵᱚᱞᱮ, ᱠᱤ ᱜᱷᱚᱴᱱᱟ ᱤᱭᱟᱹᱛᱮ ᱟᱵᱚ ᱫᱚ ᱛᱷᱚᱲᱟ ᱨᱟᱹᱥᱠᱟᱹ ᱢᱚᱱᱮ ᱨᱮᱦᱚᱸ, ᱢᱚᱱᱮ ᱠᱷᱚᱱᱟᱜ ᱢᱟ ᱛᱟᱦᱮᱱ ᱜᱮ ᱨᱟᱹᱥᱠᱟᱹ, ᱢᱮᱱᱠᱷᱟᱱ ᱚᱱᱟ ᱢᱚᱱᱮ ᱨᱮᱦᱚᱸ ᱛᱷᱚᱲᱟ ᱜᱟᱱ ᱟᱠᱚᱴ ᱵᱚᱱ ᱧᱮᱞ ᱧᱟᱢ ᱛᱟᱦᱮᱱᱟ, ᱢᱟᱱᱮ ᱛᱷᱚᱲᱟ ᱢᱚᱡᱽ ᱵᱟᱝ ᱵᱩᱡᱷᱟᱹᱜ ᱛᱟᱦᱮᱱᱟ, ᱢᱚᱛᱞᱚᱵ ᱩᱭᱦᱟᱹᱨ ᱛᱟᱦᱮᱱᱟ ᱚᱱᱟ ᱜᱷᱚᱴᱱᱟ᱾ ᱛᱚ ᱚᱱᱟ ᱤᱭᱟᱹᱛᱮ ᱟᱪᱪᱷᱟ, ᱪᱷᱚᱲ, ᱵᱟᱹᱜᱤᱭᱟᱵᱚᱱ ᱚᱱᱟ ᱫᱚ᱾ ᱛᱚ ᱱᱟᱣᱟ ᱥᱟᱞ ᱫᱚ ᱛᱮᱦᱮᱧ ᱡᱩᱫᱤ 1 ᱡᱟᱱᱩᱣᱟᱨᱤ ᱦᱤᱞᱳᱜ ᱵᱟᱵᱚᱱ ᱠᱩᱥᱤ ᱨᱟᱹᱥᱠᱟᱹᱭᱟ, ᱛᱚ 2 ᱡᱟᱱᱩᱣᱟᱨᱤ, 3 ᱡᱟᱱᱩᱣᱟᱨᱤ ᱚᱱᱠᱟ ᱫᱚᱵᱚᱱ ᱠᱩᱥᱤ ᱨᱟᱹᱥᱠᱟᱹᱭ ᱜᱮᱭᱟ᱾ ᱛᱚ ᱠᱩᱥᱤ ᱨᱟᱹᱥᱠᱟᱹ ᱨᱮᱱᱟᱜ ᱢᱟᱭᱱᱟ ᱵᱟᱹᱭ ᱵᱟᱹᱭ ᱛᱮ ᱟᱵᱚᱣᱟᱜ ᱵᱚᱫᱚᱞ ᱤᱫᱤᱜ ᱠᱟᱱ ᱛᱟᱵᱚᱱᱟ᱾ ᱵᱚᱫᱚᱞ ᱤᱫᱤᱜ ᱠᱟᱱᱟ, ᱢᱟᱱᱮ ᱢᱮᱱ ᱱᱟᱣᱟ ᱥᱟᱞ ᱥᱮᱴᱮᱨᱚᱜ ᱠᱟᱱᱟ, ᱛᱚ ᱱᱚᱣᱟ ᱨᱮᱫᱚ ᱟᱵᱚ ᱫᱚ ᱪᱮᱫ ᱞᱟᱹᱠᱛᱤ ᱠᱟᱱᱟ? ᱤᱧᱟᱹᱜ ᱵᱤᱪᱟᱹᱨ ᱛᱮᱫᱚ ᱱᱚᱣᱟ ᱨᱮᱫᱚ ᱟᱵᱚ ᱫᱚ ᱱᱚᱣᱟ ᱞᱟᱹᱠᱛᱤ ᱠᱟᱱᱟ, ᱡᱮᱥᱮ ᱱᱟᱣᱟ ᱥᱟᱞ ᱦᱮᱡ ᱮᱱᱟ, ᱱᱟᱣᱟ ᱥᱟᱞ ᱦᱮᱡ ᱮᱱᱟ, ᱛᱚ ᱢᱚᱱᱮ ᱦᱚᱸᱵᱚᱱ ᱱᱟᱣᱟᱭ ᱢᱟ, ᱢᱚᱱᱮ ᱱᱟᱣᱟᱭᱟᱵᱚᱱ ᱢᱟ ᱠᱤ ᱯᱤᱪᱷᱞᱮ ᱥᱟᱞ ᱡᱟᱦᱟᱱᱟᱜ ᱠᱚ ᱟᱵᱚ ᱵᱚᱱ ᱵᱟᱹᱲᱤᱡ ᱠᱚᱵᱚᱱ ᱠᱟᱹᱢᱤ ᱠᱟᱫᱟ ᱥᱮ ᱡᱟᱦᱟᱱᱟᱜ ᱠᱚᱵᱚᱱ ᱢᱚᱱᱮ ᱞᱮᱫᱟ, ᱚᱱᱟ ᱵᱟᱝ ᱦᱩᱭ ᱞᱮᱱᱟ, ᱡᱟᱦᱟᱱᱟᱜ ᱟᱵᱚ ᱠᱩᱠᱢᱩ ᱨᱮᱵᱚᱱ ᱠᱩᱨᱩᱢᱩᱴᱩᱭ, ᱟᱵᱚᱣᱟᱜ ᱠᱩᱠᱢᱩ ᱯᱩᱨᱟᱹᱣ ᱞᱟᱹᱜᱤᱫ ᱵᱚᱱ ᱠᱩᱨᱩᱢᱩᱴᱩᱭᱮᱫ ᱛᱟᱦᱮᱱᱟ, ᱛᱚ ᱚᱱᱟ ᱠᱩᱠᱢᱩ ᱠᱚ ᱯᱩᱨᱟᱹᱣ ᱨᱮ ᱡᱟᱦᱟᱱᱟᱜ ᱠᱟᱹᱢᱤ ᱵᱚᱱ ᱮᱢᱟᱜ ᱛᱮ ᱚᱱᱟ ᱵᱟᱝ ᱯᱩᱨᱟᱹᱣ ᱞᱮᱱ ᱛᱟᱵᱚᱱᱟ, ᱥᱮ ᱡᱟᱦᱟᱸ ᱯᱩᱨᱟᱹᱣᱮᱱ ᱨᱮᱦᱚᱸ ᱛᱷᱚᱲᱟ ᱠᱚᱢ ᱧᱚᱜ ᱯᱩᱨᱟᱹᱣ ᱮᱱᱟ, ᱟᱨᱦᱚᱸ ᱡᱟᱹᱥᱛᱤ ᱯᱩᱨᱟᱹᱣ ᱞᱮᱱᱠᱷᱟᱱ ᱟᱨ ᱵᱮᱥᱤ ᱟᱨ ᱵᱮᱥ ᱦᱩᱭᱩᱜᱼᱟ᱾ ᱢᱟᱱ ᱞᱤᱭᱟ ᱤᱴᱟᱹ ᱜᱮᱢ ᱵᱮᱱᱟᱣᱮᱫ ᱠᱟᱱᱟ, ᱥᱟᱯᱳᱡᱽ ᱫᱮᱴ ᱢᱤᱫ ᱵᱚᱪᱷᱚᱨ ᱨᱮ ᱟᱢ ᱵᱟᱨᱭᱟᱢ ᱵᱟᱴᱷᱟ ᱠᱮᱫᱟ, ᱱᱚᱣᱟ ᱵᱚᱪᱷᱚᱨ ᱡᱟᱦᱟᱸ 2023 ᱨᱮ, ᱛᱚ ᱠᱳᱥᱤᱥ ᱢᱮ ᱟᱢ ᱡᱩᱫᱤ ᱤᱴᱟᱹ ᱨᱮᱱᱟᱜ ᱜᱮ ᱵᱤᱡᱽᱱᱮᱥ ᱠᱟᱱ ᱛᱟᱢᱟ, ᱛᱚ 2024 ᱨᱮᱫᱚ ᱯᱮᱭᱟ ᱠᱷᱚᱱᱟᱜ ᱯᱩᱱᱭᱟ ᱵᱟᱴᱷᱟ ᱨᱮᱱᱟᱜ᱾ ᱢᱚᱛᱞᱚᱵ ᱚᱱᱠᱟ ᱠᱩᱨᱩᱢᱩᱴᱩ ᱢᱮ, ᱚᱠᱟᱴᱷᱮᱡ ᱤᱧᱟᱹᱜ ᱛᱷᱚᱲᱟᱧ ᱠᱩᱲᱤᱭᱟᱹ ᱞᱮᱱᱛᱮ ᱤᱧ ᱢᱟᱛᱨᱚ ᱯᱮᱭᱟ ᱜᱤᱧ ᱵᱟᱴᱷᱟ ᱫᱟᱲᱮᱭᱟᱫᱟ, ᱛᱚ ᱟᱜᱽᱞᱟ ᱵᱟᱨ ᱚᱱᱠᱟ ᱵᱟᱝ ᱦᱩᱭᱩᱜ ᱢᱟ, ᱟᱨ ᱢᱤᱫᱴᱮᱱ ᱤᱧ ᱤᱭᱟᱹᱭᱟ᱾ ᱢᱚᱛᱞᱚᱵ ᱚᱱᱠᱟ ᱜᱮ, ᱢᱚᱛᱞᱚᱵ ᱚᱱᱠᱟ ᱵᱚᱱ ᱥᱚᱪᱟᱣ ᱢᱟ ᱠᱤ ᱡᱟᱫᱟ ᱪᱮᱫ ᱠᱚ ᱠᱟᱹᱢᱤ ᱤᱧ ᱴᱷᱮᱱ ᱛᱟᱦᱮᱸ ᱠᱟᱱᱟ, ᱱᱚᱣᱟ ᱫᱚ ᱤᱴᱟᱹ, ᱚᱱᱟ ᱫᱚ ᱩᱫᱟᱦᱚᱨᱚᱱ ᱤᱧ ᱮᱢᱟᱫ ᱯᱮ ᱛᱟᱵᱚᱱᱟ᱾ ᱦᱟᱨᱮᱠ ᱡᱚᱛᱚᱣᱟᱜ ᱠᱟᱹᱢᱤ ᱨᱮ, ᱡᱟᱦᱟᱱᱟᱜ ᱨᱮᱜᱮ ᱢᱮᱱᱟᱜ ᱵᱚᱱᱟ, ᱡᱟᱦᱟᱸ ᱪᱷᱮᱛᱨᱚ ᱨᱮᱜᱮ, ᱪᱟᱥᱵᱟᱥ ᱥᱮ ᱡᱟᱦᱟᱱᱟᱜ ᱨᱮᱜᱮ, ᱛᱚ ᱚᱱᱟ ᱟᱵᱚᱣᱟᱜ ᱠᱟᱹᱢᱤ ᱵᱚᱱ ᱧᱮᱞ ᱧᱟᱢ ᱢᱟ, ᱥᱮ ᱡᱟᱦᱟᱸ ᱜᱟᱹᱞᱛᱤ ᱦᱚᱛᱮᱡ ᱛᱮ ᱟᱢᱮᱢ ᱯᱟᱪᱷᱛᱟᱣ ᱠᱟᱱᱟ, ᱚᱱᱟ ᱜᱟᱹᱞᱛᱤ ᱱᱚᱣᱟ ᱱᱟᱣᱟ ᱵᱚᱪᱷᱚᱨ ᱨᱮ ᱟᱞᱚᱢ ᱜᱟᱹᱞᱛᱤᱭᱟ, ᱱᱚᱜᱼᱚᱭ ᱱᱤᱭᱟᱹ ᱠᱚᱵᱚᱱ ᱩᱭᱦᱟᱹᱨ ᱞᱟᱹᱠᱛᱤ ᱠᱟᱱᱟ᱾ ᱥᱮ ᱫᱚ ᱵᱟᱝ, ᱱᱚᱣᱟ ᱫᱚ ᱵᱟᱝ ᱠᱟᱱᱟ ᱠᱤ ᱟᱢ ᱨᱟᱹᱥᱠᱟᱹ ᱠᱷᱩᱥᱤ ᱫᱚ ᱦᱩᱭᱩᱜ ᱫᱚᱨᱠᱟᱨ, ᱥᱮ ᱫᱚ ᱵᱟᱝ, ᱟᱢ ᱫᱚ ᱱᱚᱣᱟ ᱠᱚᱫᱚ ᱪᱮᱫ ᱦᱚᱸ ᱵᱟᱢ ᱩᱭᱦᱟᱹᱨᱟ, ᱟᱢ ᱫᱚ ᱱᱟᱣᱟ ᱥᱟᱞ ᱵᱚᱞᱚᱭᱮᱱᱟ, ᱦᱟᱱᱮ ᱢᱩᱨᱜᱟ, ᱫᱟᱨᱩ ᱩᱨᱩ, ᱦᱟᱱᱟ ᱱᱚᱣᱟ ᱰᱤᱡᱮ ᱣᱤᱡᱮ ᱠᱟᱛᱮᱢ ᱮᱱᱮᱡ ᱥᱮᱨᱮᱧ ᱠᱮᱫᱟ, ᱮᱱᱮᱡ ᱥᱮᱨᱮᱧ ᱠᱟᱛᱮ ᱪᱟᱵᱟᱭᱮᱱᱟ, ᱟᱫᱚ ᱱᱟᱣᱟ ᱥᱟᱞ ᱢᱟ ᱪᱚ ᱚᱸᱰᱮ ᱜᱮᱢ ᱪᱟᱵᱟ ᱠᱮᱫ᱾ ᱱᱟᱣᱟ ᱥᱟᱞ ᱧᱩᱛᱩᱢ ᱛᱮᱢ ᱨᱟᱹᱥᱠᱟᱹ ᱠᱮᱫᱟ ᱥᱮ, ᱟᱫᱚ ᱱᱟᱣᱟ ᱥᱟᱞ ᱵᱟᱵᱚᱫ ᱛᱮ ᱩᱭᱦᱟᱹᱨ ᱦᱚᱸ ᱵᱟᱢ ᱩᱭᱦᱟᱹᱨᱟ, ᱱᱟᱥᱮ ᱦᱚᱸ ᱵᱟᱢ ᱩᱭᱦᱟᱹᱨᱟ ᱠᱤ ᱱᱟᱣᱟ ᱥᱟᱞ, ᱢᱚᱛᱞᱚᱵ ᱫᱤᱢᱟᱜᱽ ᱨᱮᱜᱮ ᱵᱟᱝ ᱦᱩᱭᱩᱜ ᱛᱟᱢᱟ, ᱚ, ᱯᱟᱨᱴᱤ ᱞᱮᱫᱟᱞᱮ, ᱦᱮᱸ, ᱦᱩᱭᱱᱟ᱾ ᱢᱮᱱᱠᱷᱟᱱ ᱯᱟᱹᱦᱤᱞ ᱞᱟᱹᱠᱛᱤ ᱫᱚ ᱱᱚᱣᱟ ᱠᱟᱱᱟ᱾ ᱟᱨ ᱱᱚᱣᱟ ᱦᱩᱫᱤᱥ ᱪᱤᱱᱛᱟᱹ ᱫᱚ ᱟᱢ 31 ᱛᱟᱹᱨᱤᱠᱷ ᱦᱤᱞᱳᱜ ᱠᱷᱚᱱ ᱦᱚᱸᱢ ᱦᱩᱫᱤᱥ ᱫᱟᱲᱮ ᱠᱮᱭᱟ, ᱥᱮ 1 ᱛᱟᱹᱨᱤᱠᱷ ᱛᱮᱦᱮᱧ ᱦᱚᱸᱢ ᱦᱩᱫᱤᱥ ᱫᱟᱲᱮᱭᱟᱜᱼᱟ, ᱥᱮ ᱜᱟᱯᱟᱢ ᱦᱩᱫᱤᱥ ᱫᱟᱲᱮᱭᱟᱜᱼᱟ᱾ ᱢᱚᱛᱞᱚᱵ ᱱᱟᱣᱟ ᱱᱟᱣᱟ ᱡᱟᱦᱟᱸ ᱛᱤᱱᱟᱹᱜ ᱜᱮ ᱱᱚᱣᱟ ᱡᱟᱱᱩᱣᱟᱨᱤ ᱵᱷᱳᱨ ᱫᱚ ᱟᱢᱮᱢ ᱦᱩᱫᱤᱥ ᱪᱤᱱᱛᱟᱹ ᱫᱟᱲᱮᱭᱟᱜ ᱜᱮᱭᱟ᱾ ᱛᱚ ᱢᱮᱱ ᱢᱚᱛᱞᱚᱵ ᱫᱚ ᱱᱚᱣᱟ ᱫᱚ ᱥᱟᱹᱦᱤ ᱫᱚ ᱵᱟᱹᱱᱩᱜᱼᱟ ᱤᱧᱟᱹᱜ ᱤᱭᱟᱹ ᱨᱮᱫᱚ, ᱦᱤᱥᱟᱹᱵ ᱛᱮᱫᱚ, ᱠᱤ ᱡᱟᱦᱟᱸ ᱠᱤ ᱟᱵᱚ ᱠᱷᱩᱥᱤ ᱨᱟᱹᱥᱠᱟᱹ ᱜᱮ ᱱᱟᱣᱟ ᱥᱟᱞ ᱵᱚᱱ ᱢᱟᱱᱟᱣ ᱠᱮᱫᱟ᱾ ᱡᱩᱫᱤ ᱱᱟᱣᱟ ᱥᱟᱞᱮᱢ ᱢᱟᱱᱟᱣᱟ ᱛᱚ ᱢᱚᱱᱮ ᱱᱟᱣᱟᱭ ᱛᱟᱢ, ᱠᱩᱠᱢᱩ ᱱᱟᱣᱟᱭ ᱛᱟᱢ, ᱟᱨ ᱡᱟᱦᱟᱸ ᱛᱟᱹᱨᱤᱠᱟ ᱡᱟᱦᱟᱸ ᱠᱩᱠᱢᱩ ᱯᱩᱨᱟᱹᱣ ᱞᱟᱹᱜᱤᱫ ᱢᱮᱱᱟᱜ ᱛᱟᱢᱟ ᱚᱱᱟ ᱱᱟᱣᱟ ᱱᱟᱣᱟ ᱤᱭᱟᱹᱭ ᱛᱟᱢ, ᱯᱩᱨᱟᱹᱣ ᱛᱟᱢ᱾ ᱛᱚ ᱱᱚᱣᱟ ᱜᱮ ᱤᱧᱟᱹᱜ ᱦᱩᱫᱤᱥ ᱫᱚ ᱛᱟᱦᱮᱸ ᱠᱟᱱᱟ ᱱᱚᱣᱟ ᱦᱩᱰᱤᱧ ᱢᱟᱨᱟᱝ᱾ ᱟᱪᱪᱷᱟ, ᱱᱚᱣᱟ ᱛᱟᱞᱟᱨᱮ ᱟᱨ ᱢᱤᱫᱴᱮᱱ ᱤᱧᱟᱹᱜ ᱠᱩᱠᱞᱤ, ᱦᱮᱸ, ᱟᱨ ᱢᱤᱫᱴᱮᱱ ᱠᱩᱠᱞᱤ ᱫᱚ ᱱᱚᱣᱟ ᱡᱮ ᱟᱵᱚ ᱦᱟᱸᱜ, ᱢᱟᱱᱮ, ᱢᱮᱱ ᱜᱮᱭᱟᱵᱚᱱ ᱱᱟᱣᱟ ᱥᱟᱞ ᱥᱮᱴᱮᱨ ᱮᱱᱟ, ᱴᱷᱤᱠ ᱥᱮ? ᱟᱹᱰᱤ ᱵᱚᱱ ᱨᱟᱹᱥᱠᱟᱹᱜᱼᱟ, ᱟᱹᱰᱤ ᱵᱚᱱ ᱨᱟᱹᱥᱠᱟᱹᱜᱼᱟ᱾ ᱢᱮᱱᱠᱷᱟᱱ, ᱢᱟᱱᱮ, ᱩᱱᱟᱹᱜ ᱫᱤᱱ ᱠᱷᱚᱱ ᱵᱚᱱ ᱢᱟᱱᱟᱣ ᱟᱹᱜᱩᱭᱮᱫ ᱜᱮᱭᱟ ᱱᱟᱣᱟ ᱥᱟᱞ, ᱟᱹᱰᱤ ᱵᱚᱱ ᱫᱚᱱ ᱵᱟᱲᱟᱭᱮᱫᱼᱟ ᱵᱚᱱ, ᱨᱟᱹᱥᱠᱟᱹᱭᱮᱫᱼᱟ ᱵᱚᱱ᱾ ᱢᱮᱱᱠᱷᱟᱱ ᱥᱚᱢᱟᱡᱽ ᱨᱮ ᱱᱟᱣᱟ ᱫᱚ ᱵᱟᱝ ᱧᱮᱞᱚᱜ ᱠᱟᱱᱟ, ᱱᱟᱣᱟ ᱫᱚ ᱡᱟᱦᱟᱱᱟᱜ ᱜᱮ᱾ ᱵᱟᱝ, ᱵᱟᱝ᱾ ᱩᱱᱟᱹᱜ ᱫᱤᱱ ᱠᱷᱚᱱ ᱤᱧ ᱧᱮᱞᱮᱫᱼᱟ, ᱡᱟᱦᱟᱸ ᱚᱲᱟᱜ ᱠᱚ ᱮᱱᱠᱟᱱ ᱜᱮᱛᱟ ᱵᱚᱱᱟ᱾ ᱚᱲᱟᱜ ᱠᱚᱦᱚᱸ ᱮᱱᱠᱟᱱ ᱜᱮᱛᱟ ᱵᱚᱱᱟ᱾ ᱡᱟᱦᱟᱸᱭ ᱡᱩᱫᱤ ᱜᱟᱹᱭᱩᱨ ᱴᱩᱯᱩᱨ ᱢᱮᱱᱟᱭ ᱠᱷᱟᱡ, ᱜᱟᱹᱭᱩᱨ ᱴᱩᱯᱩᱨ ᱜᱮ ᱢᱮᱱᱟᱭᱟ᱾ ᱟᱨ ᱚᱲᱟᱜ ᱠᱚᱦᱚᱸ ᱮᱱᱠᱟᱱ ᱜᱮᱭᱟ, ᱥᱟᱶᱛᱮ ᱠᱟᱢᱟᱣ ᱦᱚᱸ ᱮᱱᱠᱟᱱ ᱜᱮᱭᱟ᱾ ᱮᱱᱠᱟᱱ ᱜᱮᱭᱟ᱾ ᱢᱟᱱᱮ ᱪᱮᱫ ᱜᱮ ᱵᱟᱝ᱾ ᱛᱚ ᱱᱚᱣᱟ ᱵᱟᱵᱚᱫ ᱛᱮ ᱟᱢᱟᱜ ᱪᱮᱫ ᱤᱭᱟᱹ? ᱦᱮᱸ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱛᱚ ᱚᱱᱟᱜᱮ ᱯᱩᱭᱞᱩ ᱡᱟᱦᱟᱸᱧ ᱞᱟᱹᱭ ᱠᱮᱫᱟ, ᱢᱚᱱᱮ ᱱᱟᱣᱟᱭ ᱛᱟᱢ, ᱥᱳᱪ ᱱᱟᱣᱟᱭ ᱛᱟᱢ᱾ ᱟᱜᱟᱨ ᱱᱤᱭᱟᱹ ᱫᱚᱢ ᱦᱟᱥᱟ ᱚᱲᱟᱜ ᱨᱮᱢ ᱛᱟᱦᱮᱱ ᱠᱟᱱᱟ, ᱛᱚ ᱠᱩᱨᱩᱢᱩᱴᱩᱭ ᱢᱮ ᱱᱚᱣᱟ ᱵᱚᱪᱷᱚᱨ ᱫᱚ, ᱢᱚᱛᱞᱚᱵ ᱯᱤᱪᱷᱞᱮ ᱵᱚᱪᱷᱚᱨ ᱦᱟᱥᱟ ᱚᱲᱟᱜ ᱨᱮᱢ ᱛᱟᱦᱮᱸᱭᱮᱱᱟ, ᱛᱚ ᱠᱩᱨᱩᱢᱩᱴᱩᱭ ᱢᱮ ᱟᱜᱽᱞᱟ ᱵᱚᱪᱷᱚᱨ ᱫᱚ, ᱢᱚᱛᱞᱚᱵ ᱱᱚᱣᱟ ᱱᱤᱛᱚᱜ ᱪᱟᱹᱞᱩ ᱱᱚᱣᱟ ᱵᱚᱪᱷᱚᱨ ᱫᱚ ᱢᱩᱪᱟᱹᱫ ᱢᱩᱪᱟᱹᱫ ᱛᱮᱦᱚᱸ ᱵᱟᱝᱢᱟ ᱤᱧ ᱰᱷᱟᱹᱞᱟᱹᱭ ᱚᱲᱟᱜ ᱤᱧ ᱵᱮᱱᱟᱣ ᱜᱮᱭᱟ᱾ ᱚᱱᱟ ᱫᱚ ᱩᱫᱟᱦᱚᱨᱚᱱ ᱠᱟᱱᱟ ᱥᱮ, ᱡᱟᱦᱟᱱᱟᱜ ᱜᱮ, ᱵᱚᱞᱮ ᱠᱤ, ᱡᱟᱦᱟᱸ ᱡᱮᱥᱮ ᱱᱤᱭᱟᱹ ᱫᱚᱢ ᱡᱟᱦᱟᱸ ᱱᱚᱣᱟ ᱯᱮ ᱯᱨᱚᱛᱤᱜᱽᱜᱟ ᱫᱟᱲᱮᱭᱟᱜᱼᱟ, ᱟᱹᱰᱤ ᱜᱟᱱ ᱦᱚᱲ ᱦᱟᱺᱰᱤ ᱯᱟᱹᱣᱨᱟᱹ ᱧᱩᱭ ᱛᱟᱦᱮᱱᱟ ᱵᱚᱱ, ᱟᱨ ᱚᱱᱟᱛᱮ ᱟᱹᱰᱤ ᱜᱟᱱ ᱦᱚᱲ ᱯᱟᱨᱮᱥᱟᱱ ᱢᱮᱱᱟᱜ ᱠᱚᱣᱟ, ᱵᱷᱟᱞᱮ ᱧᱩᱭ ᱵᱟᱲᱟᱭᱟᱭ ᱢᱮᱱᱠᱷᱟᱱ ᱟᱫᱚᱛ ᱛᱮ ᱞᱟᱪᱟᱨ ᱢᱮᱱᱟᱭᱟ, ᱵᱟᱭ ᱵᱟᱹᱜᱤ ᱫᱟᱲᱮᱭᱟᱜ ᱠᱟᱱᱟ᱾ ᱛᱚ ᱟᱢ ᱱᱚᱣᱟ ᱢᱤᱫᱴᱮᱱ ᱢᱚᱣᱠᱟ ᱢᱮᱱᱟᱜᱼᱟ ᱱᱟᱣᱟ ᱵᱚᱪᱷᱚᱨ ᱨᱮ, ᱠᱤ 2024 ᱠᱷᱚᱱᱟᱜ ᱫᱚ ᱵᱟᱹᱧ ᱧᱩᱭᱟ᱾ ᱦᱮᱸ ᱥᱮ ᱵᱟᱝ? ᱦᱟᱺᱰᱤ ᱯᱟᱹᱣᱨᱟᱹ ᱜᱮ ᱵᱟᱹᱧ ᱧᱩᱭᱟ 2024᱾ ᱮᱭᱥᱮ ᱢᱟ ᱵᱚᱪᱷᱚᱨ ᱜᱮ ᱱᱟᱣᱟ ᱠᱟᱱᱟ, ᱫᱤᱱ ᱫᱚ ᱚᱱᱟ ᱠᱟᱱ ᱜᱮᱭᱟ, ᱠᱮᱞᱮᱱᱰᱟᱨ ᱱᱟᱣᱟ ᱠᱟᱱᱟ᱾ ᱟᱨ ᱵᱟᱠᱷᱟᱱ ᱫᱚ ᱫᱤᱱ ᱫᱚ ᱚᱱᱠᱟ ᱜᱮ᱾ ᱦᱚᱞᱟ ᱡᱩᱫᱤ ᱛᱟᱦᱮᱸ ᱠᱟᱱᱟ ᱛᱤᱱᱟᱹᱜ ᱴᱟᱭᱤᱢ ᱨᱮᱱᱟᱜ 24 ᱜᱷᱚᱱᱴᱟ ᱨᱮᱱᱟᱜ ᱫᱤᱱ ᱟᱹᱭᱩᱵ, ᱛᱚ ᱛᱮᱦᱮᱧ ᱦᱚᱸ ᱤᱱᱟᱹᱜ ᱜᱮ, ᱚᱱᱟ ᱫᱚ ᱵᱟᱝ ᱵᱚᱫᱚᱞ ᱠᱟᱱᱟ᱾ ᱢᱮᱱᱠᱷᱟᱱ ᱡᱟᱦᱟᱸ ᱱᱟᱣᱟ ᱠᱮᱞᱮᱱᱰᱟᱨ ᱤᱭᱟᱹ ᱥᱟᱯᱲᱟᱣ ᱥᱟᱶᱛᱮ ᱟᱵᱚᱣᱟᱜ ᱢᱚᱱᱮ ᱨᱮᱦᱚᱸ, ᱚᱱᱛᱚᱨ ᱢᱚᱱᱮ ᱨᱮᱦᱚᱸ ᱱᱚᱣᱟ ᱵᱷᱤᱡᱟᱹᱜ ᱛᱟᱦᱮᱱᱟ ᱵᱟᱝᱢᱟ ᱥᱟᱞ ᱵᱚᱫᱚᱞ ᱮᱱᱟ᱾ ᱛᱚ ᱥᱟᱞ ᱵᱚᱫᱚᱞ ᱞᱮᱱᱠᱷᱟᱱ ᱛᱚ ᱱᱚᱣᱟ ᱧᱩᱛᱩᱢ ᱛᱮᱦᱚᱸ ᱟᱵᱚ ᱱᱚᱣᱟ ᱥᱳᱪ ᱵᱚᱱ ᱵᱚᱫᱚᱞ ᱫᱟᱲᱮᱭᱟᱜᱼᱟ ᱠᱤ ᱛᱤᱦᱤᱧ ᱟᱜᱽᱞᱟ ᱥᱟᱞ ᱠᱷᱚᱱ ᱫᱚ ᱤᱧ ᱫᱚ ᱵᱟᱹᱧ ᱧᱩᱭᱟ᱾ ᱟᱨ ᱥᱮ ᱱᱚᱣᱟ ᱥᱟᱞ ᱫᱚ ᱜᱤᱫᱽᱨᱟᱹ ᱵᱟᱹᱧ ᱯᱟᱲᱦᱟᱣ ᱞᱮᱫ ᱠᱚᱣᱟ, ᱵᱟᱹᱧ ᱮᱰᱢᱤᱥᱚᱱ ᱞᱮᱫ ᱠᱚᱣᱟ, ᱟᱜᱽᱞᱟ ᱥᱟᱞ ᱫᱚᱧ ᱮᱰᱢᱤᱥᱚᱱ ᱠᱚᱜᱮᱭᱟ᱾ ᱛᱚ ᱚᱱᱠᱟ ᱚᱱᱠᱟ ᱢᱟᱜᱮ ᱵᱷᱟᱜᱮ ᱵᱷᱟᱜᱮ ᱡᱟᱦᱟᱸ ᱡᱤᱱᱤᱥ ᱠᱟᱱᱟ, ᱚᱱᱟ ᱡᱟᱦᱟᱸᱴᱟᱜ ᱦᱚᱛᱮ ᱛᱮ ᱟᱵᱚ ᱵᱚᱱ ᱤᱭᱟᱹ ᱥᱮᱫ ᱵᱚᱱ ᱪᱟᱞᱟᱣ ᱤᱫᱤᱜ ᱠᱟᱱᱟ, ᱵᱟᱹᱲᱤᱡ ᱰᱟᱦᱟᱨ ᱛᱮᱵᱚᱱ ᱪᱟᱞᱟᱣ ᱤᱫᱤᱜ ᱠᱟᱱᱟ ᱥᱮ ᱨᱮᱸᱜᱮᱡ ᱤᱫᱤᱜ ᱠᱟᱱᱟ ᱵᱚᱱ, ᱚᱱᱟ ᱠᱚᱵᱚᱱ ᱥᱚᱪᱟᱣ ᱠᱟᱛᱮ, ᱦᱩᱫᱤᱥ ᱠᱟᱛᱮ, ᱱᱟᱣᱟ ᱛᱮ ᱡᱟᱦᱟᱸ ᱞᱮᱠᱟ ᱱᱤᱛᱚᱜ ᱰᱮᱵᱷᱞᱚᱯᱢᱮᱱᱴ ᱠᱟᱱ, ᱢᱚᱛᱞᱚᱵ, ᱯᱩᱨᱟᱹ ᱰᱮᱵᱷᱞᱚᱯᱢᱮᱱᱴ ᱦᱩᱭᱩᱜ ᱠᱟᱱᱟ, ᱱᱟᱦᱟᱜ ᱡᱩᱜᱽ ᱫᱚᱵᱚᱱ ᱧᱮᱞᱮᱫ ᱠᱟᱱ ᱜᱮᱭᱟ᱾ ᱱᱤᱛᱚᱜ ᱫᱚ ᱵᱟᱝ ᱠᱟᱱᱟ ᱠᱤ ᱟᱢ ᱦᱟᱹᱡᱨᱤ ᱠᱟᱹᱢᱤ ᱮᱠᱟᱭ ᱛᱮᱜᱮᱢ ᱛᱟᱦᱮᱱᱟ᱾ ᱯᱩᱭᱞᱩ ᱛᱟᱦᱮᱸ ᱠᱟᱱᱟ ᱟᱵᱚ ᱴᱷᱮᱱ ᱫᱚ ᱯᱩᱸᱡᱤ ᱩᱸᱡᱤ ᱵᱟᱝ ᱛᱟᱦᱮᱸ ᱠᱟᱱᱟ, ᱢᱮᱱᱠᱷᱟᱱ ᱱᱤᱛ ᱫᱚ ᱚᱱᱠᱟ ᱥᱳᱥᱟᱞ ᱢᱤᱰᱤᱭᱟ ᱦᱚᱛᱮᱡ ᱛᱮ ᱥᱮ ᱟᱹᱰᱤ ᱧᱮᱞ ᱧᱮᱞ ᱛᱮᱦᱚᱸ ᱚᱱᱠᱟ ᱢᱮᱱᱟᱜᱼᱟ, ᱡᱟᱦᱟᱸ ᱫᱚ ᱚᱱᱠᱟ ᱠᱚ ᱠᱟᱹᱢᱤᱭᱮᱫ ᱠᱟᱱᱟ ᱥᱮ ᱚᱱᱠᱟ ᱵᱤᱡᱽᱱᱮᱥ ᱢᱮᱱᱟᱜ ᱛᱟᱵᱚᱱᱟ, ᱡᱟᱦᱟᱸ ᱫᱚ ᱟᱵᱚ ᱦᱩᱰᱤᱧ ᱦᱩᱰᱤᱧ ᱵᱚᱱ ᱠᱚᱨᱟᱣ ᱫᱟᱲᱮᱭᱟᱜᱼᱟ᱾ ᱡᱮᱢᱚᱱ ᱡᱮ ᱡᱮᱥᱮ ᱢᱤᱫᱴᱮᱱ ᱦᱚᱞᱟ ᱜᱮ ᱧᱟᱯᱟᱢ ᱦᱩᱭ ᱞᱮᱱᱟ ᱢᱤᱫᱴᱮᱱ ᱵᱚᱭᱦᱟ ᱥᱟᱶᱛᱮ, ᱩᱱᱤ ᱜᱮᱨᱮᱡᱽ ᱮ ᱠᱷᱩᱞᱟᱹᱣ ᱠᱟᱫᱟ᱾ ᱛᱚ ᱩᱱᱤ ᱜᱮᱨᱮᱡᱽ ᱮ ᱠᱷᱩᱞᱟᱹᱣ ᱠᱟᱫᱟ, ᱜᱮᱨᱮᱡᱽ ᱨᱮᱫᱚ ᱩᱱᱤ ᱫᱚ ᱛᱤᱱᱟᱹᱜ ᱫᱤᱱ ᱥᱚᱢᱚᱭ ᱞᱟᱜᱟᱣ ᱟᱫᱮ ᱛᱟᱦᱮᱱᱟ? ᱜᱮᱨᱮᱡᱽ ᱨᱮ ᱡᱟᱦᱟᱸ ᱵᱟᱦᱨᱮ ᱠᱟᱹᱢᱤ ᱦᱚᱲ ᱠᱚ ᱪᱟᱞᱟᱜ ᱠᱟᱱᱟ, ᱩᱱᱠᱩ 1 ᱵᱚᱪᱷᱚᱨ ᱠᱚ ᱪᱟᱞᱟᱜ ᱠᱟᱱᱟ, ᱟᱨ ᱚᱸᱰᱮ ᱫᱚ ᱪᱮᱫ ᱦᱚᱸ ᱵᱟᱢ ᱪᱮᱫ ᱮᱫ ᱠᱟᱱᱟ᱾ ᱪᱮᱫ ᱵᱟᱢ ᱪᱮᱫ᱾ ᱴᱮᱞᱮᱱᱴ ᱨᱮ᱾ ᱦᱮᱸ, ᱡᱩᱫᱤ ᱚᱱᱠᱟᱱ ᱡᱟᱭᱜᱟ ᱨᱮᱢ ᱪᱟᱞᱟᱣ ᱠᱟᱱᱟ ᱛᱚ ᱥᱟᱹᱦᱤ ᱜᱮ, ᱡᱟᱦᱟᱸᱢ ᱪᱮᱫ ᱟᱹᱜᱩᱭᱮᱫ ᱠᱟᱱᱟ, ᱢᱮᱱᱠᱷᱟᱱ ᱟᱢ ᱫᱚ ᱚᱸᱰᱮᱢ ᱠᱟᱹᱢᱤᱭᱮᱫᱟ, ᱠᱷᱟᱹᱞᱤ ᱯᱚᱭᱥᱟᱢ ᱠᱟᱢᱟᱣ ᱮᱫᱟ᱾ ᱢᱮᱱᱠᱷᱟᱱ ᱚᱱᱟ ᱠᱟᱹᱢᱤ ᱜᱮ ᱵᱷᱟᱞᱮ ᱟᱢ 10,000 ᱦᱟᱸᱰᱮᱢ ᱧᱟᱢ ᱮᱫᱟ, ᱛᱚ ᱟᱢ 7,000 ᱜᱮᱢ ᱧᱟᱢᱟ, ᱢᱮᱱᱠᱷᱟᱱ ᱢᱤᱫᱴᱮᱱ ᱜᱮᱨᱮᱡᱽ ᱨᱮ ᱠᱟᱹᱢᱤ ᱢᱮ᱾ ᱛᱚ ᱜᱟᱹᱰᱤ ᱵᱮᱱᱟᱣ ᱪᱚᱢ ᱪᱮᱫᱟ, ᱦᱤᱡᱩᱜ ᱫᱤᱱ ᱟᱢᱟᱜ ᱜᱮᱨᱮᱡᱽ ᱵᱮᱱᱟᱜ ᱛᱟᱢᱟ᱾ ᱮᱠᱟᱞ, ᱮᱠᱟᱞ᱾ ᱦᱮᱸ ᱥᱮ ᱵᱟᱝ? ᱛᱚ ᱚᱱᱠᱟ ᱜᱮ, ᱢᱚᱛᱞᱚᱵ, ᱡᱟᱦᱟᱸ ᱠᱟᱱᱟ ᱚᱱᱟ ᱠᱚᱨᱮ ᱵᱚᱱ ᱦᱩᱫᱤᱥ ᱫᱟᱲᱮᱭᱟᱜᱼᱟ, ᱜᱮᱨᱮᱡᱽ ᱵᱚᱱ ᱠᱷᱩᱞᱟᱹᱣ ᱫᱟᱲᱮᱭᱟᱜᱼᱟ, ᱥᱮ ᱫᱚᱠᱟᱱ ᱵᱚᱱ ᱪᱟᱞᱟᱣ ᱫᱟᱲᱮᱭᱟᱜᱼᱟ, ᱥᱮ ᱡᱟᱦᱟᱸᱴᱟᱜ ᱜᱮ, ᱡᱟᱦᱟᱸ ᱫᱚ ᱠᱤ ᱟᱵᱚ, ᱢᱚᱛᱞᱚᱵ, ᱱᱟᱦᱟᱜ ᱡᱩᱜᱽ ᱥᱟᱶ ᱥᱟᱶᱛᱮ ᱟᱵᱚ ᱱᱟᱦᱟᱜ ᱵᱚᱪᱷᱚᱨ, ᱱᱟᱣᱟ ᱵᱚᱪᱷᱚᱨ ᱦᱤᱡᱩᱜ ᱠᱟᱱᱟ, ᱛᱚ ᱱᱚᱣᱟ ᱨᱮᱦᱚᱸ ᱟᱵᱚ ᱱᱟᱦᱟᱜ ᱡᱩᱜᱽ ᱞᱮᱠᱟ ᱵᱚᱱ ᱰᱮᱵᱷᱞᱚᱯᱢᱮᱱᱴ ᱤᱫᱤ᱾ ᱢᱮᱱᱟᱠᱚ ᱡᱟᱦᱟᱸ ᱠᱤ, ᱟᱢ ᱡᱩᱫᱤ ᱵᱩᱫᱽᱫᱷᱤ ᱦᱟᱛᱟᱣ ᱥᱟᱱᱟᱭᱮᱫ ᱢᱮᱭᱟ, ᱛᱚ ᱚᱱᱟ ᱛᱮᱫᱚ ᱡᱟᱦᱟᱸ ᱥᱮᱫ ᱜᱮᱢ ᱦᱟᱛᱟᱣ ᱫᱟᱲᱮᱭᱟᱜᱼᱟ ᱵᱩᱫᱽᱫᱷᱤ ᱫᱚ᱾ ᱛᱚ ᱫᱤᱠᱩ ᱯᱩᱥᱤ ᱞᱮᱠᱟ ᱦᱚᱸ ᱡᱩᱫᱤ ᱡᱟᱦᱟᱸᱭ ᱵᱚᱱ ᱧᱮᱞᱮᱫ ᱠᱚᱣᱟ, ᱛᱚ ᱩᱱᱠᱩ ᱴᱷᱮᱱ ᱠᱷᱚᱱ ᱦᱚᱸ ᱟᱢ ᱩᱱᱠᱩᱣᱟᱜ ᱦᱩᱫᱤᱥ ᱠᱟᱛᱮ, ᱡᱮᱭᱥᱮ ᱢᱚᱭᱨᱟ ᱠᱚ ᱞᱟᱹᱭ ᱛᱟᱦᱮᱱᱟ, ᱧᱮᱞ ᱠᱚᱣᱟᱢ, ᱥᱮᱛᱟᱜ ᱨᱮ ᱩᱰᱩᱠᱚᱜᱼᱟᱭ, ᱟᱨ ᱪᱮᱫ ᱵᱟᱭ ᱪᱤᱠᱟᱹᱭᱟ, ᱠᱷᱟᱹᱞᱤ ᱟᱹᱠᱷᱨᱤᱧᱟᱭ᱾ ᱡᱷᱟᱞᱢᱩᱲᱤ ᱜᱮ ᱟᱹᱠᱷᱨᱤᱧᱟ᱾ ᱛᱚ ᱟᱢᱮᱢ ᱥᱚᱪᱟᱣ ᱫᱟ, ᱡᱷᱟᱞᱢᱩᱲᱤ 5 ᱴᱟᱠᱟ ᱠᱟᱛᱮ ᱠᱚ ᱮᱢᱚᱜ ᱛᱟᱦᱮᱱᱟ, 5 ᱴᱟᱠᱟ ᱠᱟᱛᱮ ᱩᱱᱤ ᱛᱤᱱᱟᱹᱜ ᱠᱟᱢᱟᱣ ᱦᱩᱭᱩᱜ ᱛᱟᱭᱟ? ᱢᱮᱱᱠᱷᱟᱱ ᱡᱟᱦᱟᱸᱭ ᱢᱚᱭᱨᱟ ᱜᱮᱯᱮ ᱠᱩᱞᱤ ᱠᱚᱣᱟ, ᱩᱱᱤ 300 ᱴᱟᱠᱟ ᱠᱷᱚᱱ ᱵᱮᱥᱤ ᱦᱟᱹᱡᱨᱤ ᱛᱟᱦᱮᱱᱟᱭ᱾ ᱚᱱᱟ ᱟᱨᱟᱢ ᱛᱮ, ᱟᱭᱟᱜ ᱥᱟᱢᱟᱱ ᱠᱟᱱᱟ, ᱡᱷᱟᱞᱢᱩᱲᱤ ᱵᱮᱱᱟᱣ ᱥᱟᱱᱟᱭᱟ ᱵᱮᱱᱟᱣᱟ, ᱵᱟᱠᱷᱟᱱ ᱫᱟᱨᱮ ᱵᱩᱴᱟᱹ ᱨᱮ ᱩᱢᱩᱞ ᱠᱚᱜᱼᱟ᱾ ᱛᱚ ᱢᱤᱫᱴᱮᱱ, ᱢᱚᱛᱞᱚᱵ, ᱡᱟᱦᱟᱸ ᱵᱤᱡᱽᱱᱮᱥ ᱜᱮ ᱵᱟᱝ ᱤᱭᱟᱹᱣᱟ, ᱵᱟᱹᱲᱤᱡ, ᱵᱟᱝ ᱦᱩᱰᱤᱧᱟ, ᱛᱚ ᱵᱤᱡᱽᱱᱮᱥ ᱨᱮ ᱞᱟᱦᱟᱜ ᱛᱟᱵᱚᱱ ᱯᱮ᱾ ᱟᱪᱪᱷᱟ, ᱢᱤᱫᱴᱮᱱ ᱠᱩᱠᱞᱤ, ᱡᱮᱢᱚᱱ ᱯᱟᱹᱦᱤᱞ ᱥᱮᱨᱢᱟ ᱡᱟᱦᱟᱸ ᱠᱚ ᱢᱟᱱᱟᱣᱮᱫᱼᱟ, ᱚᱱᱛᱮ ᱫᱚ ᱦᱟᱸᱜ ᱵᱟᱞᱟᱝ ᱤᱫᱤᱭᱟ 1 ᱡᱟᱱᱩᱣᱟᱨᱤ ᱫᱚ᱾ ᱯᱟᱹᱦᱤᱞ ᱥᱮᱨᱢᱟ ᱡᱟᱦᱟᱸ ᱠᱚ ᱢᱟᱱᱟᱣᱮᱫᱼᱟ, ᱱᱟᱣᱟ ᱥᱮᱨᱢᱟ ᱢᱟᱱᱟᱣ ᱠᱟᱱᱟ᱾ ᱛᱚ ᱱᱟᱣᱟ ᱥᱮᱨᱢᱟ ᱨᱮ ᱪᱮᱫ ᱠᱚ ᱪᱤᱠᱟᱹᱭᱮᱫᱼᱟ? ᱯᱩᱨᱟᱹ ᱨᱟᱹᱥᱠᱟᱹ ᱵᱚᱱ ᱢᱟᱱᱟᱣᱟ ᱛᱚ᱾ ᱛᱚ ᱡᱟᱦᱟᱸ ᱦᱟᱺᱰᱤ ᱯᱟᱹᱨᱣᱟᱹ ᱟᱹᱰᱤ ᱡᱟᱹᱥᱛᱤ ᱠᱚ ᱟᱹᱜᱩᱭᱮᱫᱼᱟ ᱟᱨ ᱠᱚ ᱧᱩᱭᱮᱫᱼᱟ ᱠᱚ᱾ ᱡᱚᱢᱮᱫᱼᱟ ᱠᱚ, ᱡᱚᱢᱮᱫᱼᱟ ᱠᱚ, ᱧᱩᱭᱮᱫᱼᱟ ᱠᱚ᱾ ᱛᱚ ᱱᱚᱣᱟ ᱨᱮ ᱟᱢᱟᱜ ᱪᱮᱫ ᱵᱤᱪᱟᱹᱨ ᱢᱮᱱᱟᱜᱼᱟ? ᱱᱚᱣᱟ ᱨᱮ ᱤᱧᱟᱹᱜ ᱵᱤᱪᱟᱹᱨ ᱫᱚ ᱢᱮᱱᱟᱜᱼᱟ ᱠᱤ ᱨᱟᱹᱥᱠᱟᱹ ᱫᱚ ᱟᱢ ᱱᱚᱣᱟ ᱫᱚ ᱵᱟᱝ ᱠᱟᱱᱟ ᱠᱤ ᱟᱢ ᱦᱟᱺᱰᱤ ᱯᱟᱹᱣᱨᱟᱹ ᱛᱮᱜᱮᱢ ᱢᱟᱱᱟᱣ ᱫᱟᱲᱮᱭᱟᱜᱼᱟ᱾ ᱨᱟᱹᱥᱠᱟᱹ ᱫᱚ ᱱᱚᱣᱟ ᱫᱚ ᱵᱟᱝ ᱠᱟᱱᱟ ᱟᱢ ᱰᱤᱡᱮ ᱛᱮᱜᱮᱢ ᱢᱟᱱᱟᱣ ᱫᱟᱲᱮᱭᱟᱜᱼᱟ᱾ ᱟᱢ ᱱᱟᱣᱟ ᱵᱚᱪᱷᱚᱨ ᱢᱟᱱᱟᱣ ᱢᱮ, ᱛᱩᱢᱫᱟᱹᱜ ᱴᱟᱢᱟᱠ ᱛᱮᱦᱚᱸ ᱢᱟᱱᱟᱣ ᱫᱟᱲᱮᱭᱟᱜᱼᱟ᱾ ᱚᱱᱟᱨᱮ ᱵᱟᱨᱭᱟ ᱯᱷᱟᱭᱫᱟ ᱢᱮᱱᱟᱜ ᱛᱟᱵᱚᱱᱟ᱾ ᱨᱟᱹᱥᱠᱟᱹ ᱢᱟᱵᱚᱱ ᱵᱩᱡᱷᱟᱹᱣ ᱜᱮ᱾ ᱚᱠᱚᱭᱴᱟᱜ ᱠᱚᱲᱟ ᱜᱤᱫᱽᱨᱟᱹ ᱟᱢ ᱥᱚᱨᱦᱟᱭ ᱮᱱᱮᱡ ᱜᱷᱟᱹᱲᱤᱡ ᱥᱮ ᱫᱚᱝ, ᱞᱟᱜᱽᱲᱮ ᱮᱱᱮᱡ ᱜᱷᱟᱹᱲᱤᱡ ᱚᱸᱰᱮ ᱛᱟᱞᱟ ᱠᱟᱛᱮ ᱚᱠᱚᱭᱴᱟᱜ ᱵᱟᱠᱚ ᱛᱷᱟᱭᱚᱭᱟ? ᱡᱟᱦᱟᱸᱭ ᱠᱚᱲᱟ ᱜᱤᱫᱽᱨᱟᱹ ᱜᱮ᱾ ᱛᱚ ᱵᱩᱡᱽ ᱢᱮ, ᱟᱢ ᱫᱚᱝ ᱞᱟᱜᱽᱲᱮ ᱨᱮᱦᱚᱸ ᱨᱟᱹᱥᱠᱟᱹ ᱢᱮᱱᱟᱜᱼᱟ᱾ ᱨᱟᱹᱥᱠᱟᱹ ᱢᱮᱱᱟᱜ ᱜᱮᱭᱟ᱾ ᱪᱮᱫᱟᱜ ᱥᱮ ᱚᱸᱰᱮᱢ ᱥᱮᱴᱮᱨ ᱠᱟᱱ ᱥᱮ ᱵᱟᱯᱞᱟ ᱚᱲᱟᱜ ᱢᱟᱰᱣᱟ ᱞᱟᱛᱟᱨ ᱵᱚᱱ ᱪᱟᱞᱟᱣ ᱜᱚᱫᱚᱜᱼᱟ, ᱛᱚ ᱡᱟᱦᱟᱸ ᱫᱚᱝ ᱨᱩ ᱥᱟᱶᱛᱮ ᱟᱵᱚ ᱵᱟᱵᱚᱱ ᱥᱩᱨᱩᱜ ᱠᱟᱱ ᱨᱮᱦᱚᱸ ᱚᱸᱰᱮ ᱫᱚ ᱛᱷᱚᱲᱟ ᱛᱷᱚᱲᱟ ᱢᱚᱱᱮ ᱢᱚᱱᱮ ᱨᱮᱫᱚ ᱵᱷᱤᱡᱟᱹᱣ ᱟᱢᱟ ᱨᱟᱹᱥᱠᱟᱹ᱾ ᱛᱚ ᱱᱚᱣᱟ ᱠᱚᱨᱮ ᱨᱟᱹᱥᱠᱟᱹ ᱢᱮᱱᱟᱜᱼᱟ᱾ ᱟᱨ ᱱᱚᱣᱟ ᱫᱚ ᱱᱚᱝᱠᱟ ᱵᱚᱱ ᱢᱟᱱᱟᱣ ᱞᱮᱠᱷᱟᱱ ᱪᱮᱫ ᱦᱩᱭᱩᱜᱼᱟ ᱠᱤ ᱟᱵᱚᱣᱟᱜ ᱟᱹᱨᱤᱪᱟᱹᱞᱤ ᱦᱚᱸᱠᱚ ᱯᱟᱥᱱᱟᱜᱼᱟ᱾ ᱦᱮᱸ, ᱟᱹᱨᱤᱪᱟᱹᱞᱤ ᱯᱟᱥᱱᱟᱜᱼᱟ᱾ ᱟᱨ ᱰᱤᱡᱮ ᱠᱚᱵᱚᱱ ᱟᱹᱜᱩᱭᱮᱫ ᱠᱟᱱᱟ, ᱛᱚ ᱱᱮᱛᱟᱨ ᱢᱟᱵᱚᱱ ᱵᱟᱲᱟᱭ ᱜᱮ ᱰᱟᱵᱚᱞ ᱢᱤᱱᱤᱝ ᱥᱮᱨᱮᱧ ᱠᱚ ᱦᱤᱡᱩᱜ ᱠᱟᱱᱟ, ᱚᱱᱟ ᱠᱚ ᱵᱟᱡᱟᱜ ᱠᱟᱱᱟ᱾ ᱟᱨ ᱚᱱᱟ ᱯᱤᱠᱱᱤᱠ ᱨᱮ ᱠᱚᱲᱟ ᱠᱚᱲᱟ ᱢᱮᱱᱟᱢ ᱠᱷᱟᱱ ᱢᱟ ᱴᱷᱤᱠ ᱜᱮ, ᱡᱩᱫᱤ ᱚᱱᱟ ᱡᱟᱦᱟᱸ ᱨᱮᱜᱮ ᱢᱟᱱᱟᱣᱮᱫ ᱠᱟᱱ ᱚᱱᱟ ᱟᱹᱛᱩ ᱫᱤᱥᱚᱢ ᱫᱚ ᱢᱮᱱᱟᱜ ᱜᱮᱭᱟ, ᱩᱱᱠᱩ ᱚᱸᱰᱮ ᱠᱚ ᱟᱸᱡᱚᱢᱮᱫ ᱠᱟᱱᱟ, ᱟᱸᱡᱚᱢᱮᱫ ᱠᱟᱱᱟ ᱠᱚ᱾ ᱟᱸᱡᱚᱢ ᱠᱟᱛᱮ, ᱟᱨ ᱰᱤᱡᱮ ᱱᱮᱛᱟᱨ ᱫᱚ ᱵᱮᱥᱤ ᱰᱟᱵᱚᱞ ᱢᱤᱱᱤᱝ ᱥᱮᱨᱮᱧ ᱜᱮ ᱢᱮᱱᱟᱜᱼᱟ, ᱚᱱᱠᱟᱱᱟᱜ ᱠᱚ ᱵᱟᱡᱟᱣᱟ᱾ ᱥᱮ ᱳᱞᱰ ᱥᱚᱝ ᱠᱚᱫᱚ ᱵᱟᱵᱚᱱ ᱵᱟᱡᱟᱣᱟ, ᱡᱮᱭᱥᱮ ᱞᱟᱦᱟ ᱥᱮᱨᱮᱧ ᱛᱟᱦᱮᱸ ᱠᱟᱱᱟ ᱚᱱᱟ ᱠᱚᱫᱚ ᱵᱟᱵᱚᱱ ᱵᱟᱡᱟᱣᱮᱫ ᱠᱟᱱᱟ᱾ ᱚᱱᱟ ᱠᱚᱦᱚᱸ ᱵᱟᱹᱲᱤᱡ ᱢᱮᱥᱮᱡᱽ ᱪᱟᱞᱟᱜ ᱠᱟᱱᱟ ᱥᱚᱢᱟᱡᱽ ᱨᱮ, ᱥᱮ ᱡᱟᱦᱟᱸ ᱚᱱᱟ ᱢᱟ ᱪᱟᱞᱟᱜ ᱠᱟᱱ ᱜᱮ ᱵᱟᱹᱲᱤᱡ ᱢᱮᱥᱮᱡᱽ᱾ ᱫᱚᱥᱟᱨ ᱠᱟᱛᱷᱟ ᱠᱟᱱᱟ, ᱟᱢ ᱦᱚᱸᱛᱚ ᱟᱯᱱᱟᱨ ᱦᱚᱲᱢᱚ ᱡᱤᱣᱤᱢ ᱵᱟᱹᱲᱤᱡᱮᱫ ᱛᱟᱢᱟ᱾ ᱵᱟᱹᱲᱤᱡᱮᱫ ᱛᱟᱢᱟ᱾ ᱧᱩ ᱧᱩ ᱠᱟᱛᱮ ᱚᱸᱰᱮᱢ ᱧᱩᱭᱟ, ᱵᱮᱥ ᱛᱮ ᱢᱟᱢ ᱡᱚᱢ ᱦᱚᱸ ᱵᱟᱢ ᱫᱟᱲᱮᱭᱟᱜᱼᱟ, ᱚᱱᱟ ᱡᱤᱞ ᱦᱟᱹᱠᱩ ᱚᱱᱟ ᱨᱮᱱᱟᱜ ᱡᱚᱢ ᱨᱮᱱᱟᱜ ᱢᱟ ᱯᱷᱟᱭᱫᱟ ᱜᱮ ᱵᱟᱢ ᱦᱟᱛᱟᱣ ᱫᱟᱲᱮᱭᱟᱜᱼᱟ᱾ ᱟᱢ ᱧᱩ ᱠᱟᱛᱮ ᱜᱮ ᱫᱟᱠᱟ ᱠᱚᱢᱟ ᱵᱟᱢ ᱡᱚᱢ ᱫᱟᱲᱮᱭᱟᱜᱼᱟ᱾ ᱛᱚ ᱱᱚᱣᱟ ᱦᱚᱸ ᱫᱚᱥᱟᱨ ᱠᱟᱛᱷᱟ ᱠᱟᱱᱟ, ᱟᱵᱚ ᱫᱚ ᱢᱤᱫᱴᱮᱱ ᱵᱩᱡᱽ, ᱛᱤᱱᱟᱹᱜ ᱵᱚᱱ ᱯᱟᱨᱴᱤ ᱛᱟᱦᱮᱱᱟ, ᱢᱮᱠᱥᱤᱢᱟᱢ ᱫᱚᱵᱚᱱ ᱛᱟᱦᱮᱱ ᱛᱟᱦᱮᱱᱟ ᱱᱚᱣᱟ ᱞᱳᱣᱟᱨ ᱠᱞᱟᱥ ᱨᱮᱱ ᱜᱮ᱾ ᱟᱨ ᱥᱟᱱᱛᱟᱲ ᱨᱮᱫᱚ ᱢᱤᱰᱤᱞ ᱠᱞᱟᱥ ᱫᱚ ᱟᱹᱰᱤ ᱠᱚᱢ ᱢᱮᱱᱟᱜ ᱵᱚᱱᱟ᱾ ᱛᱚ ᱢᱤᱫᱴᱮᱱ ᱠᱟᱱᱟ ᱠᱤ ᱯᱚᱭᱥᱟ ᱴᱟᱠᱟ ᱦᱚᱸ ᱟᱢ ᱟᱜᱟᱢ ᱫᱤᱱ ᱨᱮᱢ ᱵᱟᱧᱪᱟᱣ ᱠᱷᱟᱱ ᱤᱱᱟᱹᱜ ᱠᱷᱚᱨᱪᱟ ᱨᱮᱱᱟᱜ ᱫᱚ ᱡᱚᱨᱩᱨᱚᱛ ᱵᱟᱹᱱᱩᱜᱼᱟ᱾ ᱟᱨ ᱡᱟᱫᱟ ᱛᱟᱨᱮᱢ ᱧᱮᱞᱟ ᱫᱤᱠᱩ ᱦᱚᱸᱠᱚ ᱯᱟᱨᱴᱤ ᱛᱟᱦᱮᱱ ᱜᱮᱭᱟ᱾ 1 ᱡᱟᱱᱩᱣᱟᱨᱤ ᱫᱤᱠᱩ ᱠᱚ ᱯᱟᱨᱴᱤ ᱜᱮᱭᱟ᱾ ᱫᱤᱠᱩ ᱠᱚ ᱯᱟᱨᱴᱤ ᱜᱮᱭᱟ᱾ ᱢᱮᱱᱠᱷᱟᱱ ᱩᱱᱠᱩ ᱫᱚ ᱦᱟᱱᱟ ᱵᱟᱨ ᱜᱟᱹᱰᱤ, ᱢᱤᱫ ᱜᱟᱹᱰᱤ ᱱᱚᱝᱠᱟ ᱰᱤᱡᱮ ᱠᱟᱛᱮ ᱫᱚ ᱵᱟᱠᱚ ᱤᱫᱤᱭᱟ᱾ ᱵᱟ, ᱵᱟ᱾ ᱩᱱᱠᱩ ᱟᱨᱟᱢ ᱥᱮ ᱨᱮᱥᱴᱩᱨᱮᱱᱴ ᱨᱮᱠᱚ ᱪᱟᱞᱟᱜᱼᱟ, ᱥᱮ ᱡᱟᱦᱟᱸ ᱨᱮᱜᱮ ᱠᱚ ᱪᱟᱞᱟᱜ, ᱩᱱᱠᱩ ᱫᱟᱬᱟᱱ ᱦᱚᱸᱠᱚ ᱪᱟᱞᱟᱜ ᱠᱷᱟᱱ ᱩᱱᱠᱩ ᱡᱚᱢ ᱧᱩ ᱠᱚᱞᱮ, ᱡᱚᱢ ᱧᱩ ᱞᱟᱹᱜᱤᱫ ᱜᱮᱥ ᱢᱤᱫᱴᱮᱱ ᱠᱚ ᱤᱫᱤᱭᱟ, ᱟᱨ ᱤᱥᱤᱱ ᱞᱟᱹᱜᱤᱫ ᱵᱟᱥ, ᱰᱤᱡᱮ ᱡᱮ ᱵᱟᱠᱚ ᱤᱫᱤᱭᱟ᱾ ᱟᱨᱟᱢ ᱛᱮ ᱩᱱᱠᱩ ᱦᱚᱸᱠᱚ ᱠᱩᱥᱤ ᱨᱟᱹᱥᱠᱟᱹᱭᱟ᱾ ᱠᱩᱥᱤ ᱨᱟᱹᱥᱠᱟᱹᱭᱟ ᱠᱚ᱾ ᱛᱚ ᱱᱚᱝᱠᱟ ᱜᱮ ᱞᱟᱹᱠᱛᱤ ᱠᱟᱱᱟ᱾ ᱛᱚ ᱱᱚᱣᱟᱛᱮ ᱯᱚᱭᱥᱟ ᱦᱚᱸ ᱵᱟᱪᱚᱛᱚᱜ ᱛᱟᱵᱚᱱᱟ, ᱪᱮᱫᱟᱜ ᱥᱮ ᱡᱩᱫᱤ ᱟᱵᱚ ᱱᱚᱣᱟ ᱠᱚᱨᱮ ᱜᱮᱵᱚᱱ ᱠᱷᱚᱨᱪᱟ ᱤᱫᱤᱭᱟ, ᱡᱮᱭᱥᱮ ᱱᱮᱛᱟᱨ ᱢᱟ ᱱᱚᱣᱟ ᱦᱚᱸ ᱦᱮᱡ ᱟᱠᱟᱱ ᱠᱤ ᱱᱚᱣᱟ ᱵᱟᱨᱛᱷᱰᱮ ᱠᱚᱦᱚᱸ ᱠᱚ ᱢᱟᱱᱟᱣᱮᱫ ᱠᱟᱱᱟ, ᱚᱱᱟ ᱨᱮᱦᱚᱸ ᱟᱹᱰᱤ ᱜᱟᱱ ᱯᱚᱭᱥᱟ ᱠᱚ ᱠᱷᱚᱨᱪᱟᱭᱮᱫ ᱠᱟᱱ ᱛᱟᱵᱚᱱᱟ᱾ ᱟᱪᱪᱷᱟ, ᱠᱷᱩᱥᱤ ᱨᱟᱹᱥᱠᱟᱹ ᱨᱮᱯᱮ ᱢᱟᱱᱟᱣᱟ, ᱢᱤᱫᱴᱮᱱ ᱠᱮᱠ ᱟᱹᱜᱩᱭ ᱢᱮ, ᱜᱮᱫ ᱢᱮ᱾ ᱦᱳᱭ, ᱦᱳᱭ, ᱦᱳᱭ᱾ ᱟᱨ ᱠᱟᱹᱴᱤᱡ ᱪᱩᱞᱩᱝ ᱥᱟᱡᱟᱣ ᱞᱟᱹᱜᱤᱫ ᱡᱟᱦᱟᱱᱟᱜ ᱟᱹᱜᱩᱭ ᱢᱮ᱾ ᱮᱠ ᱛᱚ ᱟᱵᱚ ᱵᱚᱱ ᱨᱮᱸᱜᱮᱡ ᱜᱮᱭᱟ, ᱟᱵᱚ ᱟᱹᱰᱤ ᱡᱟᱹᱥᱛᱤ ᱵᱚᱱ ᱨᱮᱸᱜᱮᱡ ᱜᱮᱭᱟ᱾ ᱟᱨᱦᱚᱸ ᱡᱩᱫᱤ ᱱᱚᱝᱠᱟ ᱵᱟᱹᱲᱛᱤ ᱵᱟᱹᱲᱛᱤ ᱵᱚᱱ ᱠᱷᱚᱨᱚᱪᱟ᱾ ᱦᱮᱸ᱾ ᱡᱮᱢᱚᱱ ᱱᱚᱣᱟ ᱫᱚ ᱩᱱᱟᱹᱜ ᱡᱟᱹᱨᱩᱲᱤ ᱫᱚ ᱵᱟᱹᱱᱩᱜᱼᱟ ᱡᱮ ᱱᱚᱣᱟ ᱫᱚ ᱯᱷᱤᱡᱩᱞ ᱠᱷᱚᱨᱚᱪ ᱠᱟᱱᱟ᱾ ᱦᱮᱸ, ᱱᱚᱣᱟ ᱫᱚ ᱯᱷᱤᱡᱩᱞ, ᱩᱱᱟᱹᱜ ᱡᱟᱹᱨᱩᱲᱤ ᱫᱚ ᱵᱟᱹᱱᱩᱜᱼᱟ ᱡᱮ ᱟᱢ ᱢᱟᱱᱟᱣ ᱜᱮ ᱦᱩᱭᱩᱜ ᱛᱟᱢᱟ᱾ ᱟᱢ ᱡᱮᱢᱚᱱᱮᱢ ᱢᱮᱱ ᱠᱮᱜᱼᱟ ᱡᱮ ᱱᱚᱣᱟ ᱨᱮᱫᱚ ᱱᱟᱣᱟ ᱢᱚᱱᱮᱢ ᱵᱚᱫᱚᱞᱟ, ᱚᱱᱟᱜᱮ ᱱᱟᱣᱟ ᱥᱮᱨᱢᱟ ᱫᱚ, ᱥᱮ ᱪᱮᱫ? ᱟᱨ ᱡᱩᱫᱤ ᱟᱢ ᱥᱮᱨᱢᱟ ᱵᱚᱫᱚᱞᱮᱱᱟ ᱟᱨ ᱟᱢᱟᱜ ᱫᱚ ᱢᱚᱱᱮ ᱫᱚ ᱦᱟᱸᱜ ᱤᱱᱠᱟ ᱜᱮ ᱢᱮᱱᱟᱜ ᱛᱟᱢᱟ, ᱚᱱᱠᱟ ᱜᱮ ᱢᱮᱱᱟᱜ ᱛᱟᱢᱟ᱾ ᱤᱱᱠᱟ ᱜᱮᱢ ᱠᱟᱹᱢᱤᱭᱟ᱾ ᱛᱚᱵᱮ ᱪᱮᱫ? ᱟᱨ ᱫᱚᱥᱟᱨ ᱠᱟᱛᱷᱟ ᱤᱧ ᱩᱭᱦᱟᱹᱨ ᱧᱟᱢ ᱠᱮᱫ ᱛᱟᱞᱟᱝᱟ᱾ ᱪᱮᱫ ᱤᱧ ᱩᱭᱦᱟᱹᱨ ᱧᱟᱢ ᱠᱮᱫᱟ? ᱢᱤᱫᱴᱮᱱ ᱤᱧ ᱩᱭᱦᱟᱹᱨ ᱧᱟᱢ ᱠᱮᱫᱟ ᱡᱮ ᱥᱮ ᱟᱢ ᱩᱱ ᱦᱤᱞᱳᱜ ᱦᱟᱺᱰᱤ ᱯᱟᱹᱣᱨᱟᱹᱢ ᱧᱩᱭᱮᱫᱟ, ᱟᱹᱰᱤ ᱡᱟᱹᱥᱛᱤ ᱡᱚᱢ ᱧᱩ ᱨᱮᱜᱮᱢ ᱛᱟᱦᱮᱱ ᱠᱟᱱᱟ᱾ ᱛᱚᱵᱮ ᱟᱢ ᱢᱟ ᱦᱟᱸᱜ ᱱᱟᱣᱟ ᱦᱤᱞᱳᱜ ᱢᱟ ᱱᱟᱣᱟ ᱩᱭᱦᱟᱹᱨ ᱢᱟ ᱵᱚᱞᱚ ᱜᱮ ᱵᱟᱝ ᱵᱚᱞᱚ ᱟᱢ ᱠᱟᱱ᱾ ᱵᱚᱞᱚ ᱜᱮ ᱵᱟᱝ ᱵᱚᱞᱚ᱾ ᱩᱱ ᱦᱤᱞᱳᱜ ᱢᱟ ᱢᱟᱨᱮ ᱩᱭᱦᱟᱹᱨ ᱜᱮ ᱵᱚᱞᱚ ᱟᱢ ᱠᱟᱱ᱾ ᱦᱮᱸ᱾ ᱠᱷᱟᱹᱞᱤ ᱦᱟᱺᱰᱤᱢ ᱧᱩᱭᱮᱫᱟ᱾ ᱟᱨ ᱚᱱᱟ ᱜᱮᱛᱚᱢ ᱠᱟᱹᱢᱤᱭᱮᱫᱟ, ᱡᱟᱦᱟᱸ ᱯᱤᱪᱷᱞᱮ ᱵᱚᱪᱷᱚᱨ ᱦᱚᱸᱛᱚ ᱚᱱᱠᱟ ᱦᱟᱺᱰᱤᱢ ᱧᱩ ᱠᱟᱛᱮᱢ ᱢᱟᱱᱟᱣ ᱞᱮᱫᱟ᱾ ᱦᱮᱸ, ᱦᱟᱺᱰᱤ ᱧᱩ ᱠᱟᱛᱮᱢ ᱢᱟᱱᱟᱣ ᱞᱮᱫᱟ᱾ ᱟᱨ ᱡᱮᱥᱮ ᱦᱟᱺᱰᱤ ᱧᱩ ᱫᱚ ᱵᱟᱹᱲᱤᱡ ᱡᱤᱱᱤᱥ ᱠᱟᱱᱟ, ᱚᱱᱟᱜᱮ ᱟᱵᱚ ᱵᱟᱹᱲᱤᱡ ᱥᱮᱫ ᱤᱫᱤᱭᱮᱫ ᱵᱚᱱᱟ᱾ ᱟᱨ ᱡᱩᱫᱤ ᱩᱱ ᱦᱤᱞᱳᱜ ᱦᱚᱸ ᱦᱟᱺᱰᱤᱢ ᱧᱩᱭᱮᱫᱟ ᱟᱨ ᱡᱩᱫᱤᱢ ᱜᱟᱞᱢᱟᱨᱟᱜ ᱠᱟᱱᱟ, ᱛᱚ ᱱᱟᱣᱟᱱᱟᱜ ᱢᱟ ᱦᱟᱸᱜ ᱵᱟᱢ ᱜᱟᱞᱢᱟᱨᱟᱜᱼᱟ᱾ ᱵᱟᱝ᱾ ᱛᱚ ᱚᱱᱟ ᱵᱚᱫᱚᱞ ᱱᱚᱝᱠᱟ ᱦᱩᱭ ᱞᱮᱱ ᱠᱷᱟᱡ ᱡᱮ ᱩᱱ ᱦᱤᱞᱳᱜ ᱫᱚ ᱡᱮ ᱚᱸᱰᱮ ᱟᱢᱮᱢ ᱢᱟᱱᱟᱣ ᱮᱫᱟᱢ, ᱢᱚᱡᱽ ᱢᱚᱡᱽ ᱛᱮ ᱮᱠᱫᱚᱢ ᱥᱚᱛᱮᱞ ᱨᱮ ᱢᱮᱱᱟᱜ ᱢᱮᱭᱟ ᱟᱨᱮᱢ ᱜᱟᱞᱢᱟᱨᱟᱜ ᱠᱟᱱᱟᱢ ᱡᱮ ᱟᱜᱽᱞᱟ ᱪᱮᱫ ᱵᱚᱱ ᱪᱤᱠᱟᱹᱭᱟ᱾ ᱢᱟᱱᱟᱣ ᱦᱚᱸᱢ ᱢᱟᱱᱟᱣ ᱮᱫᱟ, ᱡᱚᱢ ᱧᱩ ᱦᱚᱸᱢ ᱡᱚᱢ ᱧᱩᱭᱮᱫᱟ, ᱟᱨ ᱡᱮᱢᱚᱱ ᱥᱟᱱᱟᱢ ᱦᱚᱲ ᱚᱸᱰᱮᱢ ᱰᱤᱥᱠᱟᱥ ᱮᱫᱟ ᱡᱮ ᱟᱜᱽᱞᱟ ᱪᱮᱫ ᱵᱚᱱ ᱪᱤᱠᱟᱹᱭᱟ, ᱟᱜᱽᱞᱟ ᱫᱤᱱ ᱪᱮᱫ ᱵᱚᱱ ᱪᱤᱠᱟᱹᱭᱟ᱾ ᱟᱨ ᱫᱤᱠᱩᱣᱟᱜ ᱫᱚ ᱚᱱᱠᱟ ᱜᱮ ᱛᱟᱦᱮᱱ ᱛᱟᱦᱮᱱᱟ, ᱫᱤᱠᱩ ᱠᱚ ᱦᱤᱡᱩᱜ ᱛᱟᱦᱮᱱᱟ, ᱡᱚᱛᱚ ᱦᱚᱲ ᱠᱚ ᱠᱷᱚᱡᱽ ᱠᱚᱜᱮᱭᱟ ᱜᱟᱛᱮ ᱠᱚ, ᱢᱮᱱᱠᱷᱟᱱ ᱩᱱᱠᱩ ᱪᱟᱞᱟᱣ ᱠᱟᱛᱮ ᱚᱱᱮ ᱰᱤᱡᱮ ᱠᱮ ᱡᱟᱭᱜᱟ ᱫᱚ ᱩᱱᱠᱩ ᱠᱚ ᱫᱩᱲᱩᱵ ᱧᱟᱯᱟᱢᱚᱜᱼᱟ ᱟᱨ ᱠᱚ ᱜᱟᱞᱢᱟᱨᱟᱜᱼᱟ, ᱟᱢᱟᱜ ᱱᱚᱣᱟ ᱵᱤᱡᱽᱱᱮᱥ ᱪᱮᱫ ᱞᱮᱠᱟ ᱪᱟᱞᱟᱜ ᱠᱟᱱ ᱛᱟᱢᱟ, ᱟᱢᱟᱜ ᱱᱚᱣᱟ ᱵᱤᱡᱽᱱᱮᱥ ᱪᱮᱫ ᱞᱮᱠᱟ ᱪᱟᱞᱟᱜ ᱛᱟᱢᱟ, ᱟᱨᱮ ᱤᱧ ᱢᱟ ᱱᱚᱣᱟ ᱵᱟᱹᱧ ᱫᱟᱲᱮᱭᱟᱜ ᱠᱟᱱ, ᱞᱟᱹᱭᱟᱹᱧ ᱢᱮᱥᱮ ᱛᱷᱚᱲᱟ ᱜᱟᱱ᱾ ᱦᱮᱸ, ᱦᱮᱸ᱾ ᱚᱱᱟ ᱫᱚ ᱫᱩᱲᱩᱵ ᱧᱟᱯᱟᱢ ᱨᱮᱱᱟᱜ ᱢᱤᱫᱴᱮᱱ ᱱᱚᱣᱟ ᱫᱚ ᱢᱚᱦᱳᱛᱥᱚᱵ ᱞᱮᱠᱟ ᱵᱚᱱ ᱢᱟᱱᱟᱣ ᱮᱫᱟ᱾ ᱦᱮᱸ, ᱢᱚᱦᱳᱛᱥᱚᱵ᱾ ᱯᱤᱠᱱᱤᱠ ᱫᱚ ᱢᱟᱱᱟᱣ ᱫᱚᱨᱠᱟᱨ, ᱪᱮᱫ? ᱱᱚᱣᱟ ᱵᱤᱨ ᱥᱳᱲᱮ ᱡᱟᱦᱟᱸ ᱯᱚᱥᱚᱞᱤ ᱠᱚᱵᱚᱱ ᱢᱮᱱᱟ, ᱚᱱᱟ ᱫᱚ ᱢᱤᱫᱴᱮᱱ ᱟᱯᱱᱟ ᱥᱮᱭᱟᱨ ᱦᱚᱸ ᱪᱟᱹᱭ ᱠᱤ ᱵᱚᱭᱦᱟ ᱟᱢ ᱫᱚ ᱪᱮᱫ ᱮᱢ ᱪᱤᱠᱟᱹᱭᱮᱫ ᱛᱟᱵᱚᱱᱟ, ᱱᱚᱣᱟᱴᱟᱜ ᱵᱤᱡᱽᱱᱮᱥ, ᱱᱚᱣᱟᱴᱟᱜ ᱵᱤᱡᱽᱱᱮᱥ᱾ ᱦᱚᱞᱟ ᱡᱟᱦᱟᱸᱧ ᱞᱟᱹᱭᱮᱫ ᱛᱟᱦᱮᱱᱟ, ᱢᱤᱫᱴᱮᱱ ᱵᱚᱭᱦᱟᱭ ᱞᱟᱹᱭ ᱠᱮᱫ ᱛᱟᱞᱮᱭᱟ, ᱚᱱᱟᱛᱮ ᱟᱹᱰᱤ ᱞᱮ ᱢᱳᱴᱤᱵᱷᱮᱴ ᱮᱱᱟ ᱟᱞᱮ ᱦᱚᱸ᱾ ᱞᱟᱹᱭ ᱠᱮᱫᱟ ᱠᱤ ᱤᱧ ᱫᱚ ᱵᱤᱡᱽᱱᱮᱥ ᱢᱮᱱᱟᱜ, ᱜᱮᱨᱮᱡᱽ ᱢᱮᱱᱟᱜ ᱛᱤᱧᱟᱹ᱾ ᱟᱨ ᱢᱤᱫᱴᱮᱱ ᱵᱚᱭᱦᱟ ᱥᱟᱭᱵᱟᱨ ᱤᱭᱟᱹ ᱪᱟᱹᱞᱩᱭᱮᱫ ᱠᱟᱱᱟᱭ, CSP ᱪᱟᱹᱞᱩᱭᱮᱫ ᱠᱟᱱᱟᱭ᱾ ᱟᱹᱰᱤ ᱱᱟᱯᱟᱭ, ᱱᱚᱝᱠᱟ ᱱᱚᱝᱠᱟ ᱜᱮ᱾ ᱛᱚ ᱚᱱᱟᱛᱮ ᱫᱩᱲᱩᱵ ᱧᱟᱯᱟᱢ ᱞᱮᱱᱠᱷᱟᱱ ᱫᱚ ᱟᱹᱰᱤ ᱵᱮᱥ ᱦᱩᱭᱩᱜᱼᱟ, ᱟᱨ ᱵᱟᱠᱷᱟᱱ ᱚᱸᱰᱮ ᱢᱟ ᱧᱩ ᱨᱮᱜᱮᱢ ᱛᱟᱦᱮᱱ᱾ ᱠᱷᱟᱹᱞᱤᱢ ᱰᱟᱱᱥ ᱛᱮᱜᱮᱢ ᱛᱟᱦᱮᱱᱟ, ᱦᱟᱹᱱᱤ ᱦᱟᱱᱛᱮ ᱰᱟᱱᱥ ᱠᱟᱱᱟᱭ, ᱱᱩᱭ ᱱᱟᱛᱮ ᱰᱟᱱᱥ ᱠᱟᱱᱟᱭ᱾ ᱛᱚ ᱚᱱᱟ ᱢᱟ ᱱᱟᱣᱟ ᱩᱭᱦᱟᱹᱨ ᱢᱟ ᱵᱟᱢ ᱩᱭᱦᱟᱹᱨ ᱞᱮ, ᱩᱭᱦᱟᱹᱨ ᱵᱟᱢ ᱵᱚᱫᱚᱞ ᱞᱮᱠᱷᱟᱱ ᱟᱢᱟᱜ ᱡᱤᱱᱫᱮᱜᱤ ᱦᱚᱸ ᱵᱟᱝ ᱵᱚᱫᱚᱞᱚᱜᱼᱟ᱾ ᱵᱟᱝ ᱵᱚᱫᱚᱞᱚᱜᱼᱟ᱾ ᱛᱚᱵᱮ ᱟᱢ ᱡᱟᱦᱟᱸᱢ ᱢᱮᱱᱫᱟ ᱵᱚᱞᱮ ᱱᱟᱣᱟ ᱥᱟᱞ ᱥᱮᱴᱮᱨᱮᱱᱟ, ᱵᱚᱞᱮ ᱱᱟᱣᱟ ᱛᱮ ᱡᱤᱱᱫᱮᱜᱤ ᱵᱚᱱ ᱠᱷᱟᱸᱰᱟᱣᱟ, ᱚᱠᱟ ᱴᱷᱮᱡ ᱱᱟᱣᱟ ᱛᱮ ᱡᱤᱱᱫᱮᱜᱤ ᱫᱚᱢ ᱠᱷᱟᱸᱰᱟᱣᱟ? ᱚᱱᱟ ᱢᱟᱪᱚ ᱡᱟᱦᱟᱸ ᱛᱤᱥ ᱜᱮᱢ ᱠᱚᱨᱟᱣ ᱫᱟᱲᱮᱭᱟᱜ ᱜᱮ, ᱚᱱᱠᱟ ᱢᱤᱫ ᱦᱤᱥᱟᱹᱵ ᱛᱮᱢᱟ, ᱡᱟᱦᱟᱸ ᱵᱚᱞᱮ ᱱᱚᱝᱠᱟ ᱡᱚᱢ ᱧᱩ ᱠᱟᱛᱮ ᱰᱤᱡᱮ ᱰᱟᱱᱥ, ᱚᱱᱟ ᱢᱟ ᱤᱭᱟᱹ ᱠᱚᱨᱮ ᱦᱚᱸᱠᱚ ᱠᱚᱨᱟᱣ ᱜᱮ, ᱵᱟᱯᱞᱟ ᱠᱚᱨᱮ ᱦᱚᱸᱠᱚ ᱠᱚᱨᱟᱣ ᱜᱮ᱾ ᱟᱨ ᱢᱤᱫᱴᱮᱱ ᱱᱚᱝᱠᱟ, ᱢᱤᱫᱴᱮᱱ ᱚᱱᱟ ᱵᱟᱵᱚᱫ ᱛᱮᱦᱚᱸ ᱚᱯᱤᱱᱤᱭᱚᱱ ᱟᱢ ᱴᱷᱮᱱ ᱠᱷᱚᱡᱚᱜ ᱠᱟᱱᱟ, ᱡᱮ ᱱᱚᱝᱠᱟ ᱦᱩᱭᱩᱜ ᱠᱟᱱᱟ ᱡᱮ ᱟᱹᱰᱤ ᱡᱟᱹᱥᱛᱤ ᱦᱟᱺᱰᱤ ᱯᱟᱹᱣᱨᱟᱹ ᱠᱚ ᱧᱩᱭᱮᱫᱟ ᱟᱨ ᱢᱚᱴᱚᱨ ᱥᱟᱭᱠᱮᱞ ᱛᱮᱠᱚ ᱪᱟᱞᱟᱜ ᱠᱟᱱᱟ᱾ ᱡᱮ ᱟᱹᱰᱤ ᱜᱟᱱ ᱧᱮᱞ ᱟᱠᱟᱱᱟ, ᱥᱟᱱᱟᱢ ᱵᱚᱪᱷᱚᱨ ᱱᱚᱣᱟ ᱧᱮᱞᱚᱜ ᱠᱟᱱᱟ᱾ ᱱᱤᱛᱚᱜ ᱦᱚᱸᱠᱚ ᱨᱩᱣᱟᱹᱲᱟᱠᱚ, ᱨᱩᱣᱟᱹᱲ ᱥᱚᱢᱚᱭ ᱚᱱᱠᱟ ᱮᱠᱥᱤᱰᱮᱱᱴ ᱜᱮᱭᱟ ᱠᱚ, ᱡᱟᱦᱟᱸᱭ ᱫᱚᱠᱚ ᱜᱚᱡ ᱦᱚᱸᱠᱚ ᱜᱚᱡ ᱮᱱᱟ᱾ ᱦᱮᱸ, ᱦᱮᱸ, ᱚᱱᱠᱟ ᱦᱩᱭᱩᱜᱼᱟ᱾ ᱦᱮᱸ, ᱛᱚ ᱚᱱᱟ ᱵᱟᱵᱚᱫ ᱛᱮ ᱢᱤᱫ ᱵᱟᱨ ᱠᱟᱛᱷᱟ ᱟᱢ ᱥᱮᱫ ᱠᱷᱚᱱ ᱨᱚᱲ ᱞᱮᱠᱷᱟᱱ᱾ ᱦᱮᱸ, ᱱᱚᱣᱟ ᱫᱚ ᱥᱟᱹᱨᱤ ᱠᱟᱱ ᱜᱮᱭᱟ᱾ ᱡᱟᱦᱟᱸ ᱵᱚᱱ ᱠᱟᱹᱢᱤᱭᱮᱫ ᱠᱟᱱᱟ, ᱚᱱᱟ ᱨᱮᱱᱟᱜ ᱯᱚᱨᱤᱬᱟᱢ ᱥᱚᱨᱩᱯ ᱜᱮ ᱡᱟᱦᱟᱸ ᱵᱚᱱ ᱢᱮᱱ ᱫᱟᱲᱮᱭᱟᱜᱼᱟ, ᱡᱟᱦᱟᱸ ᱵᱚᱱ ᱠᱟᱹᱢᱤᱭᱮᱫ ᱠᱟᱱᱟ, ᱯᱩᱨᱟᱹᱢ ᱧᱩᱭᱟ, ᱵᱟᱭᱤᱠ ᱠᱚᱛᱮᱢ ᱪᱟᱞᱟᱣ ᱠᱚᱜᱼᱟ, ᱧᱩ ᱠᱟᱛᱮ ᱢᱟᱢ ᱦᱤᱡᱩᱜ ᱜᱮ᱾ ᱟᱨᱦᱚᱸ ᱟᱢ ᱢᱤᱫᱴᱮᱱ ᱟᱨ ᱢᱤᱫᱴᱮᱱ ᱠᱟᱛᱷᱟᱧ ᱦᱤᱲᱤᱧ ᱠᱮᱫ ᱛᱟᱵᱚᱱᱟ, ᱚᱱᱟ ᱠᱟᱛᱷᱟ ᱫᱚ ᱱᱚᱣᱟ ᱠᱟᱱᱟ, ᱟᱵᱚ ᱡᱟᱫᱟᱛᱟᱨ ᱫᱮᱠᱷᱟᱣᱴᱤ ᱞᱟᱹᱜᱤᱫ ᱵᱚᱱ ᱠᱚᱨᱟᱣ ᱛᱟᱦᱮᱱᱟ᱾ ᱚᱠᱟ ᱫᱚ ᱟᱵᱚ ᱠᱚᱢ ᱜᱮᱛᱟ ᱵᱚᱱᱟ᱾ ᱪᱮᱫ ᱩᱱᱠᱩ ᱠᱟᱨᱳᱲᱯᱚᱛᱤ ᱫᱤᱠᱩ ᱠᱚ ᱥᱮ ᱡᱟᱦᱟᱸᱭ ᱠᱚ, ᱵᱟᱹᱲᱤᱡ ᱟᱞᱚᱯᱮ ᱢᱚᱱᱮᱭᱟ, ᱫᱤᱠᱩᱣᱟᱜ ᱜᱮ ᱩᱫᱟᱦᱚᱨᱚᱱ ᱤᱧ ᱢᱮᱱᱫᱟ᱾ ᱟᱸᱡᱚᱢᱟᱹᱧ, ᱢᱤᱫᱴᱮᱱ ᱠᱟᱛᱷᱟ, ᱟᱜᱟᱨ ᱪᱮᱫ ᱞᱟᱹᱜᱤᱫ ᱫᱚ ᱟᱢ ᱡᱟᱦᱟᱸ ᱠᱷᱚᱱ ᱜᱮᱢ ᱪᱮᱫ ᱡᱟᱦᱟᱸ ᱠᱷᱚᱱ ᱜᱮᱢ ᱪᱮᱫ ᱫᱟᱲᱮᱭᱟᱜᱼᱟ, ᱡᱟᱦᱟᱸ ᱠᱷᱚᱱ ᱜᱮᱢ ᱧᱟᱢᱟ᱾ ᱢᱟᱦᱟᱛᱢᱟ ᱜᱟᱱᱫᱷᱤ ᱴᱷᱮᱱ ᱪᱮᱫ ᱥᱮ ᱥᱤᱫᱩ ᱠᱟᱹᱱᱦᱩ ᱴᱷᱮᱱ ᱪᱮᱫ, ᱦᱮᱸ, ᱦᱮᱸ᱾ ᱡᱟᱦᱟᱸ ᱠᱷᱚᱱ ᱜᱮᱢ ᱪᱮᱫ ᱫᱟᱲᱮᱭᱟᱜᱼᱟ᱾ ᱢᱟᱱᱮ ᱚᱱᱟ ᱢᱚᱡᱽ ᱛᱮᱫ ᱫᱚ ᱟᱯᱱᱟᱨ ᱢᱮ, ᱟᱨ ᱵᱟᱹᱲᱤᱡ ᱛᱮᱫ ᱫᱚ ᱤᱭᱟᱹ ᱢᱮ᱾ ᱵᱟᱹᱲᱤᱡ ᱛᱮᱫ ᱫᱚ ᱟᱞᱚᱢ ᱟᱯᱱᱟᱨ᱾ ᱛᱚ ᱩᱱᱠᱩ ᱵᱟᱠᱚ ᱫᱟᱲᱮᱭᱟᱜᱼᱟ ᱰᱤᱡᱮ ᱣᱤᱡᱮ? ᱫᱟᱲᱮᱭᱟᱜ ᱜᱮᱭᱟ ᱠᱚ᱾ ᱢᱮᱱᱠᱷᱟᱱ ᱩᱱᱠᱩ ᱠᱚ ᱵᱟᱲᱟᱭᱟ ᱱᱚᱣᱟ ᱰᱤᱡᱮ ᱨᱮ ᱪᱮᱫ ᱯᱷᱟᱭᱫᱟ᱾ ᱢᱤᱫ ᱜᱷᱟᱹᱲᱤᱢ ᱠᱩᱥᱤ, ᱟᱨ ᱤᱫᱤ ᱨᱮᱦᱚᱸ ᱠᱚ ᱩᱱᱠᱩ ᱠᱟᱹᱴᱤᱡ ᱯᱟᱨᱟᱝ ᱵᱚᱠᱥ ᱠᱚ ᱤᱫᱤᱭᱟ, ᱥᱟᱣᱩᱱᱰ ᱥᱮ ᱢᱚᱛᱞᱚᱵ ᱥᱮ, ᱚᱱᱟ ᱨᱮᱜᱮ ᱠᱚ ᱮᱱᱮᱡ ᱵᱟᱲᱟ, ᱦᱤᱞᱟᱹᱣ ᱵᱟᱲᱟᱭᱮᱱ ᱜᱮ ᱵᱟᱥ, ᱦᱮᱸ᱾ ᱢᱮᱱᱠᱷᱟᱱ ᱞᱟᱹᱴᱩ ᱞᱟᱹᱴᱩ ᱟᱵᱚ ᱠᱚᱢ ᱥᱮ ᱠᱚᱢ 10,000, 5,000 ᱨᱮᱱᱟᱜ ᱰᱤᱡᱮ ᱜᱮᱵᱚᱱ ᱤᱫᱤ ᱛᱟᱦᱮᱱᱟ᱾ ᱛᱚ ᱚᱱᱟ ᱨᱮᱦᱚᱸ ᱠᱷᱚᱨᱪᱟ ᱢᱟ ᱠᱷᱚᱨᱚᱪᱚᱜ ᱠᱟᱱᱟ, ᱯᱷᱤᱨ ᱦᱟᱺᱰᱤ ᱛᱟᱦᱮᱱ ᱠᱟᱱ ᱛᱟᱵᱚᱱᱟ, ᱚᱱᱟ ᱦᱚᱸ ᱢᱟᱦᱜᱟ ᱢᱟᱦᱜᱟ ᱥᱤᱥᱤ ᱠᱚᱠᱚ ᱤᱫᱤᱭᱟ, ᱚᱱᱛᱮ 5-6 ᱦᱟᱡᱟᱨ ᱯᱟᱨ ᱦᱚᱲ᱾ ᱟᱢ ᱚᱸᱰᱮ ᱛᱤᱱᱟᱹᱜ ᱟᱢ ᱠᱚᱢ ᱥᱮ ᱠᱚᱢ 1-1.5 ᱦᱟᱡᱟᱨ ᱠᱟᱛᱮ ᱫᱚᱠᱚ ᱩᱴᱷᱟᱹᱣ ᱛᱟᱦᱮᱱᱟ ᱯᱚᱭᱥᱟ ᱠᱟᱞᱮᱠᱥᱚᱱᱟ᱾ ᱟᱨ ᱚᱱᱟᱨᱮ ᱟᱢ ᱫᱮᱠᱷᱟᱣᱴᱤ ᱞᱟᱹᱜᱤᱫ ᱪᱮᱫ ᱮᱢ ᱪᱟᱞᱟᱜᱼᱟ ᱠᱤ ᱵᱟᱭᱤᱠ ᱠᱚᱛᱮᱢ ᱪᱟᱞᱟᱣᱟ, ᱦᱟᱨ ᱦᱩᱨ ᱦᱟᱱᱛᱮᱢ ᱪᱟᱞᱟᱣᱟ, ᱯᱟର୍ᱴᱤ ᱠᱮᱫᱟᱢ, ᱨᱟᱹᱥᱠᱟᱹ ᱠᱮᱫᱟᱢ, ᱚᱲᱟᱜ ᱵᱮᱥ ᱛᱮ ᱦᱤᱡᱩᱜ ᱢᱮ ᱱᱟᱯᱟᱭ ᱛᱮ᱾ ᱢᱮᱱᱠᱷᱟᱱ ᱚᱱᱟ ᱫᱮᱠᱷᱟᱣᱴᱤ ᱞᱟᱹᱜᱤᱫ ᱦᱟᱨ ᱦᱩᱨ ᱚᱱᱠᱟ ᱠᱟᱛᱮ ᱟᱹᱰᱤ ᱜᱟᱱ ᱡᱟᱭᱜᱟ ᱨᱮ ᱮᱠᱥᱤᱰᱮᱱᱴ ᱦᱩᱭ ᱠᱟᱱᱟ᱾ ᱱᱚᱣᱟ ᱫᱚ ᱪᱮᱫ? ᱚᱱᱟ ᱞᱟᱹᱜᱤᱫ ᱵᱟᱦᱨᱮᱢ ᱪᱟᱞᱟᱜ ᱠᱟᱱᱟ ᱧᱟᱯᱟᱢ, ᱵᱟᱦᱨᱮᱢ ᱤᱭᱟᱹᱢ ᱪᱟᱞᱟᱜ ᱠᱟᱱᱟ ᱵᱚᱞᱮ, ᱤᱭᱟᱹ ᱯᱤᱠᱱᱤᱠ ᱢᱟᱱᱟᱣ, ᱦᱟᱱᱛᱮ ᱠᱷᱚᱱ ᱨᱩᱣᱟᱹᱲ ᱚᱠᱛᱚ᱾ ᱛᱚ ᱚᱱᱟ ᱫᱚ ᱵᱟᱝ ᱧᱩ ᱞᱮᱠᱷᱟᱱ ᱜᱮ ᱴᱷᱤᱠᱚᱜᱼᱟ ᱯᱤᱠᱱᱤᱠ ᱠᱚᱨᱮ ᱫᱚ, ᱪᱮᱫᱟᱜ ᱥᱮ ᱵᱟᱦᱨᱮ ᱠᱷᱚᱱᱮᱢ ᱪᱟᱞᱟᱜ ᱠᱟᱱᱟ ᱟᱨᱮᱢ ᱦᱤᱡᱩᱜᱼᱟ, ᱟᱢ ᱜᱚ ᱵᱟᱵᱟ ᱥᱮ ᱚᱲᱟᱜ ᱨᱮᱱ ᱦᱚᱲ ᱱᱚᱸᱰᱮ ᱠᱚ ᱛᱟᱺᱜᱤ ᱠᱟᱫᱟ ᱠᱤ ᱵᱮᱴᱟ ᱫᱚ ᱯᱤᱠᱱᱤᱠ ᱛᱮ ᱪᱟᱞᱟᱣ ᱟᱠᱟᱱ ᱛᱤᱧᱟᱹ᱾ ᱪᱮᱫᱟᱜ ᱥᱮ ᱚᱸᱰᱮ ᱫᱚ ᱜᱚ ᱵᱟᱵᱟ ᱫᱚ ᱵᱟᱢ ᱤᱫᱤᱭᱮᱫ ᱠᱤᱱᱟ, ᱡᱩᱫᱤ ᱜᱚ ᱵᱟᱵᱟᱢ ᱤᱫᱤᱭᱮᱫ ᱠᱚᱣᱟ, ᱚᱱᱟ ᱢᱟ ᱟᱹᱰᱤ ᱟᱹᱰᱤ ᱵᱮᱥ ᱦᱩᱭᱩᱜ᱾ ᱢᱮᱱᱠᱷᱟᱱ ᱚᱱᱠᱟ ᱫᱚ ᱵᱟᱝᱵᱚᱱ ᱠᱚᱨᱟᱣᱮᱫ ᱠᱟᱱᱟ᱾ ᱛᱚ ᱵᱟᱝᱵᱚᱱ ᱠᱚᱨᱟᱣᱮᱫ ᱠᱷᱟᱱ ᱫᱚ ᱜᱚ ᱵᱟᱵᱟ ᱚᱲᱟᱜ ᱨᱮ ᱢᱮᱱᱟᱜ ᱠᱤᱱᱟ, ᱩᱱᱠᱤᱱ ᱛᱚ ᱟᱢᱟᱜ ᱟᱥ ᱨᱮ ᱢᱮᱱᱟᱜ ᱠᱚᱣᱟ ᱠᱤ ᱵᱮᱴᱟ ᱯᱤᱠᱱᱤᱠ ᱛᱮ ᱪᱟᱞᱟᱣ ᱟᱠᱟᱱ ᱛᱤᱧᱟᱹ, ᱨᱩᱣᱟᱹᱲ ᱦᱤᱡᱩᱜ ᱛᱤᱧᱟᱹ ᱦᱟᱸᱜ᱾ ᱟᱨ ᱟᱢ ᱡᱩᱫᱤ ᱦᱤᱡᱩᱜ ᱜᱷᱟᱹᱲᱤᱡ ᱡᱟᱦᱟᱸ ᱞᱮᱠᱟ ᱮᱠᱥᱤᱰᱮᱱᱴ ᱥᱮ ᱡᱟᱦᱟᱱᱟᱜ ᱵᱟᱹᱲᱤᱡ ᱦᱩᱭᱱᱟ, ᱛᱚ ᱛᱤᱱᱟᱹᱜ ᱫᱟᱭᱟ ᱵᱩᱡᱩᱜᱼᱟ, ᱦᱩᱫᱤᱥ ᱛᱟᱵᱚᱱ ᱯᱮ᱾ ᱟᱨ ᱢᱤᱫᱴᱮᱱ ᱠᱟᱛᱷᱟ, ᱡᱮᱥᱮ ᱱᱟᱣᱟ ᱥᱟᱞ ᱫᱚ ᱟᱵᱚ ᱵᱚᱱ ᱢᱮᱱᱟ ᱱᱟᱣᱟ ᱛᱮ ᱡᱤᱱᱫᱮᱜᱤᱧ ᱠᱷᱟᱸᱰᱟᱣᱟ, ᱥᱮ ᱪᱮᱫ? ᱱᱟᱣᱟ ᱛᱮ ᱡᱤᱱᱫᱮᱜᱤᱧ ᱠᱷᱟᱸᱰᱟᱣᱟ᱾ ᱟᱨ ᱡᱩᱫᱤ ᱯᱟᱹᱦᱤᱞ ᱦᱤᱞᱳᱜ ᱜᱮ ᱚᱱᱠᱟ ᱦᱟᱺᱰᱤ ᱯᱟᱹᱣᱨᱟᱹᱢ ᱧᱩ ᱠᱮᱫᱟ, ᱴᱷᱤᱠ ᱥᱮ, ᱟᱢᱨᱮᱱ ᱜᱚ ᱵᱟᱵᱟ ᱦᱚᱸᱠᱚ ᱟᱥᱟ ᱠᱚᱜᱼᱟ ᱡᱮ ᱤᱧ ᱨᱮᱱ ᱵᱮᱴᱟ ᱦᱟᱸᱜ ᱱᱟᱣᱟ ᱥᱟᱞ ᱨᱮ ᱱᱟᱣᱟᱱᱟᱜ ᱮ ᱠᱟᱹᱢᱤᱭᱟ ᱡᱟᱦᱟᱱᱟᱜ, ᱦᱮᱸ ᱥᱮ ᱪᱮᱫ? ᱚᱱᱟ ᱠᱚ ᱟᱥᱟ ᱠᱚᱜ ᱠᱟᱱᱟ᱾ ᱟᱨ ᱟᱢ ᱡᱩᱫᱤ ᱯᱷᱟᱥᱴ ᱫᱤᱱ ᱨᱮᱜᱮ ᱦᱟᱺᱰᱤ ᱯᱟᱹᱣᱨᱟᱹᱢ ᱧᱩᱭᱮᱫᱟ, ᱢᱤᱫᱴᱮᱱ ᱢᱟ ᱜᱟᱞᱟᱛ ᱦᱩᱭᱮᱱ ᱜᱮ, ᱩᱱ ᱦᱤᱞᱳᱜ ᱮᱢ ᱧᱩ ᱠᱮᱫ ᱠᱷᱟᱡ ᱫᱚ ᱰᱮᱞᱤᱢ ᱧᱩᱭᱟ᱾ ᱚᱱᱟ ᱠᱚ ᱢᱮᱱᱟ, ᱱᱚᱣᱟ ᱫᱤᱱ ᱡᱟᱦᱟᱱᱟᱜ ᱮᱢ ᱠᱟᱹᱢᱤᱭᱟ, ᱚᱱᱟᱜᱮ ᱟᱜᱽᱞᱟ ᱫᱤᱱ ᱦᱚᱸᱢ ᱠᱟᱹᱢᱤᱭᱟ᱾ ᱛᱚ ᱯᱷᱟᱥᱴ ᱫᱤᱱ ᱡᱩᱫᱤᱢ ᱧᱩ ᱠᱮᱜᱼᱟ, ᱥᱮ ᱫᱚᱥᱟᱨ ᱫᱤᱱ ᱮᱱᱛᱮ ᱱᱟᱣᱟ ᱥᱟᱞ ᱮᱦᱚᱵ ᱠᱟᱛᱮ ᱡᱩᱫᱤ ᱮᱦᱚᱵ ᱮᱦᱚᱵ ᱨᱮᱜᱮᱢ ᱧᱩ ᱠᱮᱜᱼᱟ, ᱛᱚ ᱛᱟᱭᱚᱢ ᱛᱮᱦᱚᱸᱢ ᱧᱩᱭᱟ᱾ ᱟᱨ ᱫᱚᱥᱟᱨ ᱠᱟᱛᱷᱟ ᱱᱚᱣᱟ ᱦᱩᱭᱱᱟ, ᱟᱜᱟᱨ ᱟᱢ ᱱᱟᱣᱟ ᱥᱟᱞᱮᱢ ᱢᱟᱱᱟᱣ ᱠᱮᱜᱼᱟ, ᱟᱨ ᱢᱟᱱᱟᱣ ᱠᱟᱛᱮ ᱜᱮ ᱥᱮ ᱩᱱ ᱡᱚᱠᱷᱟᱡ ᱥᱮ ᱚᱱᱟ ᱨᱩᱣᱟᱹᱲ ᱡᱚᱠᱷᱟᱡ ᱜᱮ ᱡᱩᱫᱤ ᱟᱢ ᱮᱠᱥᱤᱰᱮᱱᱴ ᱠᱟᱛᱮᱢ ᱜᱚᱡ ᱮᱱᱟ, ᱛᱚ ᱯᱷᱤᱨ ᱱᱟᱣᱟ ᱥᱟᱞ ᱢᱟᱱᱟᱣ ᱨᱮᱱᱟᱜ ᱪᱮᱫ ᱯᱷᱟᱭᱫᱟ ᱦᱩᱭᱮᱱ ᱛᱟᱢᱟ? ᱟᱢ ᱢᱟᱢ ᱜᱚᱡ ᱮᱱ᱾ ᱦᱮᱸ, ᱚᱱᱟ ᱦᱩᱭᱱᱟ᱾ ᱫᱚᱥᱟᱨ ᱠᱟᱛᱷᱟ ᱠᱟᱱᱟ, ᱟᱢ ᱨᱩᱣᱟᱹᱲ ᱦᱮᱡ ᱠᱟᱛᱮ ᱢᱟᱱᱮ ᱵᱟᱝ ᱮᱠᱥᱤᱰᱮᱱᱴ ᱦᱩᱭ ᱞᱮᱱ ᱛᱟᱢᱟ, ᱚᱲᱟᱜ ᱦᱮᱡ ᱠᱟᱛᱮ ᱦᱟᱺᱰᱤᱢ ᱧᱩ ᱠᱟᱜᱼᱟ, ᱜᱚ ᱵᱟᱵᱟ ᱠᱤᱱ ᱧᱮᱞ ᱢᱮᱭᱟ ᱦᱟᱺᱰᱤ ᱧᱩ ᱠᱟᱛᱮ ᱦᱮᱡ ᱠᱟᱱᱟᱭ, ᱩᱨᱩᱢᱚᱜ ᱜᱮᱭᱟᱢ ᱥᱮ, ᱧᱩ ᱠᱟᱫᱟᱢ, ᱚᱸᱰᱮ ᱫᱚ ᱡᱟᱹᱥᱛᱤ ᱜᱮᱢ ᱧᱩᱭᱟ, ᱱᱚᱣᱟ ᱫᱚ ᱵᱟᱝ ᱠᱟᱱᱟ ᱠᱟᱹᱴᱤᱡ ᱪᱩᱞᱩᱝ ᱧᱩᱭᱟ, ᱩᱨᱩᱢᱚᱜ ᱜᱮᱭᱟᱢ᱾ ᱛᱚ ᱜᱚ ᱵᱟᱵᱟ ᱫᱚ ᱡᱟᱦᱟᱸ ᱱᱟᱣᱟ ᱥᱟᱞᱟᱜ ᱩᱱᱠᱤᱱᱟᱜ ᱦᱚᱸ ᱱᱟᱣᱟ ᱨᱟᱹᱥᱠᱟᱹ ᱢᱚᱱᱮ ᱛᱟᱦᱮᱸ ᱠᱟᱱ ᱛᱟᱹᱠᱤᱱᱟ ᱠᱤ ᱛᱮᱦᱮᱧ ᱫᱚ ᱱᱟᱣᱟ ᱥᱟᱞ ᱠᱟᱱᱟ, ᱱᱟᱣᱟ ᱵᱚᱪᱷᱚᱨ ᱠᱟᱱᱟ᱾ ᱛᱚ ᱨᱟᱹᱥᱠᱟᱹ ᱢᱚᱱᱮ ᱨᱮ ᱟᱢ ᱠᱤᱱ ᱧᱮᱞ ᱢᱮᱭᱟ ᱦᱟᱺᱰᱤ ᱧᱩ ᱠᱟᱛᱮ ᱰᱟᱵᱟᱠ ᱰᱩᱵᱩᱠ, ᱥᱮ ᱦᱟᱺᱰᱤ ᱧᱩ ᱠᱟᱛᱮ ᱫᱚ ᱟᱹᱰᱤ ᱜᱟᱱ ᱦᱚᱲ ᱢᱚᱛᱞᱚᱵ ᱠᱚᱱᱴᱨᱳᱞ ᱨᱮ ᱵᱟᱠᱚ ᱛᱟᱦᱮᱱᱟ, ᱠᱤ ᱦᱟᱱᱟ ᱱᱚᱣᱟ ᱠᱚ ᱨᱚᱲᱟ, ᱦᱟᱱᱟ ᱱᱚᱣᱟ ᱮᱜᱮᱨᱟᱠᱚ, ᱱᱚᱣᱟ ᱜᱚ ᱵᱟᱵᱟ ᱩᱱ ᱜᱷᱟᱹᱲᱤᱡ ᱫᱚ ᱵᱟᱢ ᱩᱨᱩᱢ ᱠᱚᱣᱟ᱾ ᱛᱚ ᱚᱱᱮ ᱚᱱᱟ ᱠᱚᱫᱚ ᱯᱷᱤᱨ ᱩᱱᱠᱤᱱᱟᱜ ᱡᱟᱦᱟᱸ ᱚᱲᱟᱜ ᱨᱮᱱᱟᱜ ᱦᱚᱲᱟᱜ ᱦᱚᱸ ᱢᱚᱱᱮᱢ ᱤᱭᱟᱹ ᱠᱟᱛᱟ ᱠᱚᱣᱟ, ᱵᱟᱹᱲᱤᱡ ᱛᱟᱠᱚᱣᱟ᱾ ᱵᱟᱹᱲᱤᱡ ᱛᱟᱠᱚᱣᱟ, ᱦᱮᱸ᱾ ᱟᱫᱚ ᱩᱱᱠᱩ ᱦᱚᱸ ᱢᱮᱱ ᱥᱤᱠ ᱵᱚᱞᱮ ᱠᱤ ᱮᱱ ᱦᱤᱞᱳᱜ ᱜᱮ ᱵᱟᱹᱲᱤᱡ ᱠᱚ ᱢᱚᱱᱮᱭᱟ, ᱛᱚ ᱚᱱᱟ ᱯᱩᱨᱟᱹ ᱵᱚᱪᱷᱚᱨ ᱩᱱᱠᱩ ᱦᱚᱸ ᱵᱚᱞᱮ ᱠᱤ ᱟᱹᱰᱤ ᱵᱟᱹᱲᱤᱡ ᱠᱚ ᱢᱚᱱᱮᱭᱟ ᱠᱤ 1 ᱡᱟᱱᱩᱣᱟᱨᱤ ᱢᱟᱱᱟᱜ ᱪᱟᱞᱟᱣ ᱞᱮᱱᱟ, ᱩᱱ ᱠᱷᱚᱱ ᱜᱮ ᱯᱩᱨᱟᱹ ᱩᱱᱤ ᱫᱚ ᱧᱩ ᱠᱟᱜᱼᱟᱭ ᱱᱚᱝᱠᱟ, ᱥᱮ ᱟᱹᱰᱤ ᱜᱟᱱ ᱦᱚᱲ ᱱᱚᱝᱠᱟ ᱥᱮ ᱞᱟᱹᱲᱦᱟᱹᱭ ᱡᱷᱚᱜᱽᱲᱟ ᱦᱚᱸ ᱦᱩᱭᱩᱜ ᱛᱟᱦᱮᱱᱟ᱾ ᱱᱚᱝᱠᱟ ᱵᱚᱱ ᱧᱮᱞ ᱵᱟᱲᱟ ᱟᱠᱟᱫ ᱜᱮᱭᱟ᱾ ᱛᱚ ᱯᱟᱦᱞᱟ ᱫᱤᱱ ᱜᱮ ᱡᱩᱫᱤ ᱡᱷᱚᱜᱽᱲᱟ ᱦᱩᱭᱱᱟ, ᱯᱟᱦᱞᱟ ᱫᱤᱱ ᱜᱮ ᱡᱩᱫᱤ ᱜᱚ ᱵᱟᱵᱟ ᱡᱩᱫᱤ ᱪᱤᱱᱛᱟᱹ ᱨᱮᱠᱤᱱ ᱯᱟᱲᱟᱣᱱᱟ, ᱥᱮ ᱪᱮᱫ? ᱦᱮᱸ᱾ ᱯᱟᱦᱞᱟ ᱫᱤᱱ ᱜᱮ ᱡᱩᱫᱤ ᱮᱠᱥᱤᱰᱮᱱᱴ ᱦᱩᱭᱱᱟ, ᱛᱚ ᱢᱟᱱ ᱛᱚ ᱱᱚᱣᱟ ᱫᱚ ᱯᱟᱦᱞᱟ ᱫᱤᱱ ᱢᱟᱱᱟᱣ ᱨᱮᱱᱟᱜ ᱠᱳᱱᱳ ᱵᱷᱮᱞᱩ ᱜᱮ ᱵᱟᱹᱱᱩᱜᱼᱟ, ᱥᱮ ᱱᱟᱣᱟ ᱥᱮᱨᱢᱟ ᱢᱟᱱᱟᱣ ᱨᱮᱱᱟᱜ ᱡᱟᱦᱟᱱ ᱢᱟᱱᱮ ᱯᱷᱟᱭᱫᱟ ᱜᱮ ᱵᱟᱝ ᱦᱩᱭ ᱞᱮᱱᱟ᱾ ᱛᱚᱵᱮ ᱴᱷᱤᱠ ᱜᱮᱭᱟ, ᱱᱚᱜᱼᱚ ᱱᱚᱝᱠᱟ ᱥᱮ ᱡᱟᱦᱟᱱᱟᱜ ᱢᱮᱱᱟᱢ ᱢᱮᱱᱟ ᱛᱮ? ᱦᱮᱸ, ᱱᱚᱣᱟ ᱜᱮ ᱵᱟᱥ ᱱᱚᱣᱟᱧ ᱢᱮᱱᱟ ᱠᱤ ᱢᱤᱫᱴᱮᱱ ᱢᱩᱪᱟᱹᱫ ᱨᱮᱱᱟᱝ ᱰᱤᱥᱠᱟᱥᱟ ᱠᱤ ᱢᱟᱱᱟᱣ ᱪᱮᱫ ᱞᱮᱠᱟ ᱫᱚᱨᱠᱟᱨ, ᱵᱚᱞᱮ ᱠᱤ ᱤᱧᱟᱹᱜ ᱫᱚᱧ ᱢᱮᱱ ᱦᱚᱪᱚᱭᱮᱫᱟ, ᱡᱩᱫᱤ ᱥᱮᱯᱴᱤ ᱛᱮ ᱢᱟᱱᱟᱣ ᱥᱟᱱᱟᱭᱮᱫ ᱵᱮᱱᱟ ᱵᱮᱥ ᱛᱮ, ᱪᱮᱫᱟᱜ ᱥᱮ ᱜᱟᱛᱮ ᱠᱚᱲᱟ ᱥᱟᱛᱮ ᱫᱚ ᱯᱷᱤᱨ ᱦᱟᱹᱱᱤ ᱱᱟᱹᱭ ᱧᱮᱞ ᱧᱮᱞ ᱛᱮ ᱧᱩ ᱧᱩ ᱠᱚ ᱚᱸᱰᱮᱢ ᱧᱩᱭ ᱜᱮᱭᱟ᱾ ᱦᱮᱸ, ᱡᱚᱛᱚ ᱨᱚᱠᱚᱢ ᱢᱤᱫ ᱨᱚᱠᱚᱢ ᱜᱟᱛᱮ ᱵᱟᱹᱱᱩᱜ ᱠᱚᱣᱟ᱾ ᱛᱚ ᱯᱟᱥᱮ ᱟᱢ ᱥᱟᱹᱨᱤ ᱦᱚᱲ ᱠᱟᱱᱟᱢ ᱥᱮ ᱵᱮᱥ, ᱛᱚ ᱚᱸᱰᱮ 10ᱴᱤ ᱜᱟᱛᱮ ᱠᱚᱲᱟ ᱠᱚ ᱧᱩᱭᱮᱫ ᱠᱟᱱᱟ, ᱟᱢ ᱦᱚᱸᱠᱚ ᱧᱩ ᱦᱚᱪᱚ ᱠᱮᱫ ᱢᱮᱜᱮ, ᱧᱩᱭ ᱢᱮ ᱦᱟᱱᱟ ᱱᱚᱣᱟ ᱱᱚᱣᱟ᱾ ᱛᱚ ᱤᱥᱥᱮ ᱟᱪᱪᱷᱟ ᱤᱧᱤᱧ ᱢᱮᱱᱟ ᱠᱤ ᱚᱲᱟᱜ ᱨᱮᱱ ᱦᱚᱲ ᱥᱟᱛᱮ ᱵᱚᱱ ᱯᱤᱠᱱᱤᱠᱚᱜᱼᱟ ᱥᱮ, ᱟᱹᱰᱤ ᱵᱮᱥ ᱦᱩᱭᱩᱜᱼᱟ᱾ ᱚᱲᱟᱜ ᱨᱮᱱ ᱦᱚᱲ ᱥᱟᱛᱮ ᱯᱤᱠᱱᱤᱠᱚᱜ ᱢᱮ, ᱢᱟᱱᱟᱣ ᱢᱮ᱾ ᱜᱟᱛᱮ ᱠᱚᱲᱟ ᱥᱟᱛᱮ ᱢᱟ ᱵᱟᱯᱞᱟ ᱵᱤᱦᱟᱹ ᱨᱮᱢᱟ ᱢᱟᱥᱛᱤᱭᱮᱫ ᱜᱮ, ᱮᱠᱫᱚᱢ, ᱢᱚᱡᱟᱢ ᱦᱟᱛᱟᱣᱮᱫ ᱜᱮ, ᱥᱮ ᱢᱮᱞᱟ ᱴᱷᱮᱞᱟ, ᱡᱟᱛᱨᱟ ᱯᱟᱛᱟ ᱠᱚᱨᱮ, ᱡᱟᱦᱟᱸ ᱠᱚᱨᱮ ᱜᱮ ᱵᱚᱞᱮ᱾ ᱛᱚ ᱯᱤᱠᱱᱤᱠ ᱫᱚ ᱠᱚᱢ ᱥᱮ ᱠᱚᱢ ᱚᱲᱟᱜ ᱨᱮᱱ ᱦᱚᱲ ᱥᱟᱛᱮ ᱧᱟᱯᱟᱢ, ᱠᱚᱢ ᱥᱮ ᱠᱚᱢ ᱢᱤᱫ ᱫᱤᱱ ᱛᱚ ᱜᱚ ᱵᱟᱵᱟ ᱪᱮᱫ ᱧᱩᱛᱩᱢ ᱛᱮᱢ ᱧᱟᱯᱟᱢᱚᱜᱼᱟ? ᱧᱟᱯᱟᱢ ᱠᱟᱛᱮ ᱫᱩᱲᱩᱵ ᱧᱟᱯᱟᱢᱚᱜ ᱯᱮ, ᱵᱟᱦᱨᱮ ᱨᱮ ᱡᱚᱢ ᱯᱮ, ᱛᱤᱱᱟᱹᱜ ᱢᱚᱡᱽ᱾ ᱚᱱᱮ ᱚᱱᱟ᱾ ᱥᱟᱶᱛᱮ ᱡᱩᱫᱤ ᱜᱚ ᱵᱟᱵᱟ ᱥᱟᱞᱟᱜ ᱡᱩᱫᱤᱢ ᱢᱟᱱᱟᱣ ᱞᱮᱠᱷᱟᱡ, ᱜᱚ ᱵᱟᱵᱟ ᱜᱤᱫᱽᱨᱟᱹ ᱯᱩᱛᱨᱟᱹ ᱥᱟᱞᱟᱜ ᱡᱩᱫᱤᱢ ᱢᱟᱱᱟᱣ ᱞᱮᱠᱷᱟᱡ, ᱚᱸᱰᱮ ᱟᱯᱮᱭᱟᱜ ᱜᱷᱟᱨᱚᱸᱡᱽ ᱵᱟᱵᱚᱫ ᱛᱮᱦᱚᱸ ᱟᱭᱢᱟ ᱯᱮ ᱜᱟᱞᱢᱟᱨᱟᱣ ᱫᱟᱲᱮᱭᱟᱜᱼᱟ ᱡᱮ ᱱᱮᱥ ᱫᱚ ᱪᱮᱫ ᱵᱚᱱ ᱪᱤᱠᱟᱹᱭᱟ᱾ ᱦᱮᱸ, ᱱᱮᱥ ᱫᱚ ᱱᱚᱣᱟᱴᱟᱜ ᱵᱚᱱ ᱚᱲᱟᱜ ᱠᱮᱫᱟ, ᱛᱚ ᱠᱟᱞᱚᱢ ᱫᱚ ᱦᱟᱱᱟᱴᱟᱜ ᱵᱚᱱ ᱚᱲᱟᱜᱟ᱾ ᱟᱨ ᱡᱩᱫᱤ ᱦᱟᱹᱱᱤ ᱱᱟᱹᱭ ᱥᱟᱞᱟᱜ ᱡᱩᱫᱤᱢ ᱢᱟᱱᱟᱣ ᱮᱫᱟ, ᱚᱱᱟ ᱦᱚᱸ ᱵᱟᱞᱟᱝ ᱢᱟᱱᱟᱭᱮᱫ ᱠᱚᱣᱟ ᱢᱟᱱᱟᱣ ᱫᱚ, ᱞᱮᱠᱤᱱ ᱵᱮᱦᱛᱚᱨ ᱦᱩᱭᱩᱜᱼᱟ ᱡᱮ ᱟᱯᱱᱟᱨ ᱟᱢᱮᱢ ᱢᱮᱱ ᱠᱮᱫ ᱞᱮᱠᱟ, ᱱᱚᱣᱟ ᱫᱚ ᱟᱹᱰᱤ ᱚᱱᱟ ᱫᱚ ᱢᱩᱪᱟᱹᱫ ᱨᱮ ᱤᱧᱟᱹᱜ ᱦᱩᱫᱤᱥ ᱠᱟᱱᱟ᱾ ᱟᱹᱰᱤ ᱢᱚᱡᱽ ᱤᱧ ᱠᱩᱥᱤᱭᱟᱫᱟ ᱱᱚᱣᱟ ᱠᱟᱛᱷᱟ ᱫᱚ, ᱥᱟᱱᱟᱢ ᱟᱨ ᱟᱞᱮ ᱫᱚ ᱢᱟᱱᱟᱣᱮᱫ ᱛᱟᱦᱮᱱᱟᱞᱮ ᱡᱟᱦᱟᱸ 1 ᱡᱟᱱᱩᱣᱟᱨᱤ, ᱱᱮᱛᱟᱨ ᱫᱚ 2 ᱡᱟᱱᱩᱣᱟᱨᱤ ᱞᱮ ᱢᱟᱱᱟᱣ ᱮᱫᱟ᱾ ᱟᱞᱮ ᱫᱚ 2 ᱡᱟᱱᱩᱣᱟᱨᱤ ᱞᱮ ᱢᱟᱱᱟᱣ ᱮᱫᱟ, ᱟᱨ ᱥᱮᱫᱟᱭ ᱠᱷᱚᱱ ᱫᱚ 1 ᱡᱟᱱᱩᱣᱟᱨᱤ ᱜᱮᱞᱮ ᱢᱟᱱᱟᱣᱮᱫ ᱛᱟᱦᱮᱱᱟ᱾ ᱢᱮᱱᱠᱷᱟᱱ ᱤᱧ ᱫᱚ ᱦᱟᱸᱜ, ᱢᱚᱛᱞᱚᱵ ᱰᱷᱮᱨ ᱜᱟᱛᱮ ᱠᱚᱲᱟ ᱠᱚ ᱥᱟᱛᱮ ᱫᱚ ᱰᱷᱮᱨ ᱵᱟᱹᱧ ᱢᱟᱱᱟᱣ ᱠᱟᱫᱟ᱾ ᱜᱟᱛᱮ ᱠᱚᱲᱟ ᱥᱟᱛᱮ ᱫᱚ ᱮᱴᱟᱜ ᱫᱤᱱ, ᱥᱩᱨᱩ ᱥᱩᱨᱩ ᱫᱚ ᱵᱟᱝ, ᱮᱴᱟᱜ ᱫᱤᱱ ᱠᱷᱟᱹᱞᱤ ᱫᱟᱬᱟᱱ ᱞᱮ ᱪᱟᱞᱟᱣᱱᱟ ᱦᱟᱱᱛᱮ ᱱᱟᱛᱮ᱾ ᱢᱮᱱᱠᱷᱟᱱ ᱱᱟᱣᱟ ᱵᱚᱪᱷᱚᱨ ᱧᱩᱛᱩᱢ ᱛᱮᱫᱚ ᱤᱧ ᱫᱚ ᱚᱲᱟᱜ ᱨᱮᱱ ᱦᱚᱲ ᱥᱟᱛᱮᱧ ᱢᱟᱱᱟᱣ ᱠᱟᱫᱟ, ᱛᱮ ᱛᱷᱚᱲᱟ ᱨᱟᱹᱥᱠᱟᱹ ᱦᱚᱸ ᱵᱩᱡᱩᱜᱼᱟ᱾ ᱚᱸᱰᱮ ᱜᱮ ᱢᱤᱫ ᱵᱟᱨᱭᱟ ᱜᱟᱛᱮ ᱠᱚᱲᱟ ᱠᱚ ᱦᱤᱡᱩᱜ ᱠᱷᱟᱱ, ᱢᱤᱫ ᱵᱟᱨᱭᱟ ᱫᱚ ᱚᱸᱰᱮ ᱫᱚ ᱵᱟᱹᱲᱤᱡ ᱫᱚ ᱵᱟᱝ ᱦᱩᱭᱩᱜᱼᱟ, ᱚᱸᱰᱮ ᱫᱚ ᱵᱟᱢ ᱧᱩᱭᱟ᱾ ᱚᱲᱟᱜ ᱨᱮᱱ ᱦᱚᱲ ᱠᱚ ᱛᱟᱦᱮᱱ ᱠᱷᱟᱱ, ᱥᱮ ᱱᱚᱝᱠᱟ ᱦᱚᱸᱢ ᱫᱟᱲᱮᱭᱟᱜᱼᱟ, ᱜᱟᱛᱮ ᱠᱚᱲᱟ ᱵᱮᱥ ᱛᱮᱵᱮᱱ ᱜᱟᱛᱮᱜᱼᱟ, ᱩᱱᱤ ᱨᱮᱱ ᱜᱚ ᱵᱟᱵᱟ, ᱟᱢ ᱨᱮᱱ ᱜᱚ ᱵᱟᱵᱟ ᱥᱚᱸᱜᱮ ᱛᱮ ᱧᱟᱯᱟᱢ᱾ ᱮᱠᱟᱞ, ᱮᱠᱟᱞ, ᱮᱠᱟᱞ᱾ ᱱᱚᱜᱼᱚ ᱱᱤᱭᱟᱹ ᱜᱮ ᱛᱚ᱾ ᱴᱷᱤᱠ ᱜᱮᱭᱟ, ᱱᱚᱜᱼᱚ ᱱᱚᱝᱠᱟ ᱵᱚᱱ ᱟᱸᱡᱚᱢ ᱠᱮᱫᱟ ᱠᱟᱛᱷᱟ, ᱟᱹᱞᱤᱧ ᱰᱤᱥᱠᱟᱥ ᱨᱮᱱᱟᱜ ᱞᱤᱧ ᱠᱩᱨᱩᱢᱩᱴᱩ ᱠᱮᱫᱟ ᱥᱮ ᱜᱟᱞᱢᱟᱨᱟᱣ᱾ ᱟᱯᱮ ᱠᱚᱣᱟᱜ ᱪᱮᱫ ᱠᱟᱱᱟ ᱨᱟᱭ? ᱟᱹᱞᱤᱧ ᱢᱟ ᱟᱹᱞᱤᱧ ᱦᱤᱥᱟᱹᱵ ᱛᱮᱞᱤᱧ ᱦᱩᱫᱤᱥ ᱠᱮᱫ, ᱱᱚᱝᱠᱟ ᱞᱤᱧ ᱦᱩᱫᱤᱥ ᱧᱟᱢ ᱠᱟᱛᱮ ᱞᱤᱧ ᱞᱟᱹᱭ ᱥᱚᱫᱚᱨᱟᱜ ᱯᱮᱭᱟ, ᱛᱚ ᱟᱯᱮ ᱠᱚᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱢᱟᱱᱮ ᱟᱯᱮ ᱦᱚᱸ ᱢᱟᱱᱮ ᱢᱚᱱᱮ ᱨᱮ ᱟᱨᱦᱚᱸ ᱟᱯᱮ ᱛᱮᱦᱚᱸ ᱦᱩᱫᱤᱥ ᱵᱤᱪᱟᱹᱨ ᱛᱟᱵᱚᱱ ᱯᱮ ᱡᱮ ᱚᱠᱟᱴᱟᱜ ᱵᱷᱟᱹᱜᱤ ᱞᱮᱠᱷᱟᱡ ᱱᱟᱯᱟᱭᱚᱜᱼᱟ᱾ ᱟᱹᱞᱤᱧ ᱢᱟ ᱟᱹᱰᱤ ᱨᱚᱠᱚᱢ ᱞᱤᱧ ᱞᱟᱹᱭ ᱠᱮᱜᱼᱟ, ᱡᱮᱢᱚᱱ ᱞᱤᱧ ᱞᱟᱹᱭ ᱠᱮᱜᱼᱟ ᱡᱮ ᱱᱚᱣᱟ ᱡᱩᱫᱤ ᱵᱚᱱ ᱢᱟᱱᱟᱣ ᱮᱫᱟ, ᱛᱚ ᱵᱮᱥ ᱛᱮᱵᱚᱱ ᱢᱟᱱᱟᱣ ᱢᱟ, ᱥᱮ ᱫᱚᱥᱨᱟ ᱛᱤᱥᱨᱟ ᱡᱟᱱᱩᱣᱟᱨᱤ ᱨᱮᱵᱚᱱ ᱢᱟᱱᱟᱣ ᱞᱮᱠᱷᱟᱡ ᱱᱟᱯᱟᱭᱚᱜᱼᱟ᱾ ᱟᱨ ᱱᱟᱣᱟ ᱥᱟᱞ ᱵᱚᱱ ᱢᱟᱱᱟᱣ ᱮᱫᱟ, ᱛᱚ ᱥᱟᱱᱟᱢ ᱠᱷᱚᱱ ᱢᱟᱨᱟᱝ ᱡᱤᱱᱤᱥ ᱫᱚ ᱦᱩᱭᱩᱜ ᱠᱟᱱᱟ ᱡᱮ ᱟᱵᱚᱣᱟᱜ ᱦᱩᱫᱤᱥ ᱵᱚᱱ ᱱᱟᱣᱟᱭ ᱢᱟ, ᱴᱷᱤᱠ? ᱟᱨ ᱡᱩᱫᱤ ᱦᱩᱭ ᱫᱟᱲᱮᱭᱟᱜᱼᱟ, ᱛᱚ ᱦᱟᱺᱰᱤ ᱯᱟᱹᱨᱣᱟᱹ ᱵᱟᱵᱚᱱ ᱧᱩᱭ ᱢᱟ᱾ ᱟᱨ ᱦᱩᱭ ᱫᱟᱲᱮᱭᱟᱜ ᱜᱮᱭᱟ, ᱪᱮᱫ ᱚᱱᱟ ᱫᱚ ᱪᱮᱫ? ᱪᱮᱫᱟᱜ ᱵᱟᱝ ᱦᱩᱭᱩᱜᱼᱟ? ᱟᱢ ᱦᱩᱭᱩᱜ ᱜᱮᱭᱟ ᱵᱚᱞᱮ, ᱜᱟᱞᱟᱛ ᱜᱤᱧ ᱢᱮᱱᱫᱟ ᱤᱧ ᱦᱚᱸ᱾ ᱵᱚᱞᱮ ᱦᱩᱭ ᱫᱟᱲᱮᱭᱟᱜ ᱜᱮᱭᱟ, ᱦᱩᱭᱩᱜ ᱜᱮᱭᱟ᱾ ᱨᱟᱹᱥᱠᱟᱹ ᱪᱤᱠᱟᱹᱛᱮ ᱵᱟᱝ ᱦᱩᱭᱩᱜᱼᱟ? ᱮᱭᱥᱮ ᱛᱮᱦᱚᱸ ᱨᱟᱹᱥᱠᱟᱹ ᱦᱩᱭᱩᱜᱼᱟ᱾ ᱟᱨ ᱚᱱᱟ ᱥᱟᱶᱛᱮ ᱢᱟᱱᱮ ᱰᱤᱡᱮ ᱵᱚᱫᱚᱞ ᱛᱮ ᱡᱩᱫᱤ ᱛᱩᱢᱫᱟᱜ ᱵᱚᱱ ᱨᱩ ᱴᱟᱢᱟᱠ ᱠᱷᱟᱱ ᱟᱹᱰᱤ ᱵᱮᱥ ᱦᱩᱭᱩᱜᱼᱟ᱾ ᱟᱹᱰᱤ ᱵᱮᱥ ᱦᱩᱭᱩᱜᱼᱟ᱾ ᱟᱨ ᱚᱱᱟ ᱥᱟᱶᱛᱮ ᱮᱭᱥᱮ ᱫᱤᱱ ᱦᱚᱸ ᱡᱚᱢ ᱧᱩ ᱥᱮ ᱨᱟᱹᱥᱠᱟᱹ ᱢᱟ ᱜᱟᱛᱮ ᱠᱚᱲᱟ ᱥᱟᱶ ᱢᱟ ᱮᱭᱥᱮ ᱫᱤᱱ ᱮᱴᱟᱜ ᱫᱤᱱ ᱦᱚᱸᱵᱚᱱ ᱡᱚᱢ ᱧᱩᱭᱮᱫ ᱜᱮ᱾ ᱛᱚ ᱯᱟᱹᱦᱤᱞ ᱫᱤᱱ ᱫᱚ ᱡᱩᱫᱤ ᱟᱛᱳ ᱨᱮᱱ, ᱢᱟᱱᱮ ᱟᱯᱱᱟᱨ ᱚᱲᱟᱜ ᱨᱮᱱ ᱦᱚᱲ ᱥᱟᱞᱟᱜ ᱡᱩᱫᱤ ᱵᱚᱱ ᱡᱚᱢ ᱧᱩ ᱞᱮᱠᱷᱟᱱ, ᱛᱚ ᱚᱱᱟ ᱫᱚ ᱟᱨ ᱵᱮᱥ ᱦᱩᱭᱩᱜᱼᱟ, ᱥᱟᱱᱟᱢ ᱦᱚᱲ ᱨᱟᱹᱥᱠᱟᱹ ᱠᱚ ᱵᱩᱡᱷᱟᱹᱣᱟ, ᱥᱟᱶᱛᱮ ᱦᱟᱺᱰᱤ ᱯᱟᱹᱣᱨᱟᱹ ᱦᱚᱸ ᱚᱸᱰᱮ ᱵᱟᱝ ᱪᱟᱞᱟᱜᱼᱟ᱾ ᱟᱨ ᱚᱱᱟ ᱥᱟᱶᱛᱮ ᱡᱮ ᱜᱷᱟᱨᱚᱸᱡᱽ ᱨᱮᱱᱟᱜ ᱰᱤᱥᱠᱟᱥ ᱦᱚᱸ ᱦᱩᱭᱩᱜᱼᱟ, ᱪᱮᱫ ᱞᱮᱠᱟ ᱠᱟᱛᱮ ᱟᱵᱚ ᱵᱚᱱ ᱞᱟᱦᱟᱜᱼᱟ᱾ ᱴᱷᱤᱠ ᱜᱮᱭᱟ, ᱛᱚᱵᱮ ᱯᱟᱞᱮ ᱟᱹᱰᱤ ᱢᱟᱨᱟᱝ ᱱᱚᱣᱟ ᱵᱷᱤᱰᱤᱭᱳ ᱯᱟᱞᱮ ᱟᱹᱰᱤ ᱞᱟᱢᱵᱟᱭᱮᱱᱟ, ᱛᱚ ᱪᱮᱫ ᱞᱮᱠᱟ ᱯᱮ ᱵᱩᱡᱷᱟᱹᱣ ᱠᱮᱫᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾ ᱡᱚᱦᱟᱨ᱾